ᱟᱹᱫᱤᱵᱟᱹᱥᱤ ᱥᱤᱫᱩ ᱠᱟᱹᱱᱦᱩ ᱡᱤᱛᱠᱟᱹᱨ! ᱯᱷᱩᱞᱳ ᱡᱷᱟᱱᱳ ᱡᱤᱛᱠᱟᱹᱨ! ᱦᱚᱞᱟ ᱢᱟᱫᱷᱮᱨ ᱜᱮ ᱨᱩᱣᱟᱹ ᱠᱷᱚᱱᱮᱢ ᱪᱮᱴᱷᱟᱣ ᱠᱟᱱᱟ ᱟᱨ ᱚᱠᱟᱛᱮ ᱪᱟᱞᱟᱜ ᱞᱟᱹᱜᱤᱫ ᱡᱩᱞᱩᱢ ᱮᱫᱟ? ᱦᱮᱸ, ᱪᱮᱫᱟᱜ ᱵᱟᱹᱧ ᱡᱩᱞᱩᱢᱟ ᱵᱩᱰᱷᱤ? ᱪᱮᱫᱟᱜ ᱵᱟᱹᱧ ᱡᱩᱞᱩᱢᱟ? ᱡᱟᱦᱟᱸᱭ ᱦᱩᱞᱜᱟᱹᱨᱤᱭᱟᱹ ᱦᱚᱛᱮᱛᱮ ᱤᱧᱟᱹᱜ ᱦᱟᱥᱟ ᱵᱷᱤᱴᱟᱹ ᱡᱤᱛᱠᱟᱹᱨ ᱠᱟᱱᱟ, ᱩᱱᱠᱩ ᱦᱩᱞᱜᱟᱹᱨᱤᱭᱟᱹ ᱵᱤᱨ ᱵᱟᱱᱴᱟ ᱠᱚ ᱜᱩᱱᱢᱟᱱ ᱥᱟᱨᱦᱟᱣ ᱮᱢ ᱛᱮᱢ ᱢᱟᱱᱟᱧ ᱠᱟᱱᱟ᱾ ᱵᱟᱝ ᱟᱲᱟ ᱵᱟᱝ᱾ ᱦᱮᱸ ᱜᱳ, ᱦᱮᱸ ᱵᱩᱰᱷᱤ᱾ ᱦᱮᱸ ᱢᱟᱥᱮ ᱞᱩᱛᱩᱨ ᱵᱤᱨ ᱠᱟᱛᱮ ᱟᱛᱮᱱ ᱢᱮ᱾ ᱨᱮᱜᱽᱲᱟ ᱴᱟᱢᱟᱠ ᱥᱟᱠᱣᱟ ᱥᱟᱰᱮ ᱠᱟᱱ, ᱫᱤᱥᱩᱣᱟᱹ ᱫᱩᱢᱮᱞ ᱫᱩᱢᱮᱞ ᱠᱚ ᱡᱟᱣᱨᱟ ᱟᱠᱟᱱ᱾ ᱟᱨ ᱥᱟᱱᱟᱢ ᱫᱤᱥᱩᱣᱟᱹ ᱜᱟᱲ ᱡᱟᱣᱨᱟ ᱛᱮᱠᱚ ᱢᱮᱢᱮᱱ ᱠᱟᱱᱟ, ᱥᱤᱫᱩ ᱠᱟᱹᱱᱦᱩ ᱡᱤᱛᱠᱟᱹᱨ, ᱡᱤᱛᱠᱟᱹᱨ᱾ ᱮ ᱦᱟᱲᱟᱢ, ᱟᱢ ᱫᱚᱢ ᱪᱤᱠᱟᱹᱭᱮᱱᱟ ᱦᱟᱲᱟᱢ? ᱟᱢ ᱫᱚ ᱪᱮᱫ ᱠᱚᱢ ᱟᱸᱡᱚᱢ ᱮᱫᱟ? ᱟᱢ ᱫᱚᱢ ᱪᱤᱠᱟᱹᱭᱮᱱᱟ ᱦᱟᱲᱟᱢ? ᱤᱧ ᱫᱚ ᱵᱟᱹᱧ ᱪᱤᱠᱟᱹ ᱠᱟᱱᱟ ᱵᱩᱰᱷᱤ᱾ ᱟᱢ ᱜᱮ ᱞᱩᱛᱩᱨ ᱛᱮ ᱵᱟᱢ ᱟᱸᱡᱚᱢ ᱧᱟᱢᱮᱜᱼᱟ᱾ ᱟᱢᱟᱜ ᱞᱩᱛᱩᱨ ᱫᱚ ᱛᱟᱞᱤ ᱠᱟᱱᱟ ᱵᱩᱰᱷᱤ, ᱟᱢ ᱫᱚᱢ ᱠᱟᱹᱞᱤ ᱠᱟᱱᱟ, ᱠᱟᱹᱞᱤ᱾ ᱦᱟᱲᱟᱢ, ᱤᱧ ᱫᱚ ᱵᱟᱹᱧ ᱠᱟᱹᱞᱤ ᱠᱟᱱᱟ ᱦᱟᱲᱟᱢ᱾ ᱟᱢ ᱜᱮ ᱨᱩᱣᱟᱹ ᱦᱟᱹᱥᱩ ᱛᱮᱢ ᱵᱷᱚᱢ ᱟᱠᱟᱱᱟ᱾ ᱢᱟᱱᱟᱢ ᱛᱩᱞᱩᱡ ᱤᱧᱟᱹᱜ ᱠᱟᱛᱷᱟ ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ? ᱟᱹᱛᱷᱟᱹᱲᱤ ᱪᱮᱫ ᱠᱚᱢ ᱡᱚᱵᱚᱨᱮᱜᱼᱟ ᱦᱟᱲᱟᱢ? ᱪᱮᱫᱟᱜ ᱵᱟᱹᱧ ᱡᱚᱵᱚᱨᱟ ᱵᱩᱰᱷᱤ? ᱪᱮᱫᱟᱜ ᱵᱟᱹᱧ ᱡᱚᱵᱚᱨᱟ? ᱤᱧ ᱫᱚ ᱱᱚᱣᱟ ᱫᱟᱢᱤᱱᱤ ᱠᱚᱦᱚ ᱴᱚᱴᱷᱟ ᱠᱟᱥᱢᱟᱨ ᱟᱛᱳ ᱨᱮ ᱧᱩᱛᱩᱢᱟᱱ ᱢᱟᱹᱡᱷᱤ ᱦᱟᱲᱟᱢ ᱠᱟᱹᱱᱟᱹᱧ᱾ ᱛᱮᱦᱮᱧ ᱫᱤᱱ ᱦᱩᱞ ᱢᱟᱦᱟ ᱢᱟᱱᱟᱣ ᱵᱟᱛᱟᱣ ᱫᱚ ᱤᱧᱟᱹᱜ ᱱᱤᱦᱟᱹᱛ ᱞᱮᱠ ᱠᱟᱱᱟ, ᱵᱩᱡᱷᱟᱹᱣ? ᱵᱩᱡᱷᱟᱹᱣ ᱠᱟᱹᱫᱟᱹᱧ ᱦᱟᱲᱟᱢ᱾ ᱢᱟᱹᱡᱷᱤ ᱦᱟᱲᱟᱢ ᱞᱮᱠᱟᱛᱮ ᱡᱩᱫᱤ ᱱᱤᱦᱟᱹᱛ ᱜᱮ ᱟᱢᱟᱜ ᱞᱮᱠ ᱠᱟᱱᱟ, ᱮᱸᱰᱮᱠᱷᱟᱱ ᱩᱠᱩᱨ ᱠᱚ ᱱᱚᱣᱟ ᱠᱟᱥᱢᱟᱨ ᱟᱛᱳ ᱢᱟᱹᱡᱷᱤ ᱦᱚᱱ ᱦᱚᱯᱚᱱ ᱮᱨᱟ ᱠᱚ, ᱩᱱᱠᱩᱣᱟᱜ ᱫᱚ ᱠᱤ ᱫᱟᱭᱵᱷᱟᱨ ᱫᱚ ᱵᱟᱝ ᱠᱟᱱ ᱛᱮ? ᱪᱮᱫᱟᱜ ᱵᱟᱝ ᱠᱟᱱᱟ ᱵᱩᱰᱷᱤ? ᱪᱮᱫᱟᱜ ᱵᱟᱝ ᱠᱟᱱᱟ? ᱱᱚᱣᱟ ᱥᱤᱧᱚᱛ ᱫᱤᱥᱚᱢ ᱨᱮ ᱥᱟᱱᱟᱢ ᱢᱟᱹᱱᱢᱤ ᱦᱚᱯᱚᱱ ᱠᱚᱣᱟᱜ ᱱᱟᱜᱟᱢ ᱥᱟᱠᱟᱢ ᱨᱮ ᱢᱟᱭᱟᱢ ᱛᱮ ᱠᱷᱚᱫᱟ ᱟᱠᱟᱱ 30 ᱡᱩᱱ ᱦᱩᱞ ᱢᱟᱦᱟ ᱫᱚ ᱟᱥᱚᱠᱟᱭᱛᱮ ᱢᱟᱱᱟᱣ ᱵᱟᱛᱟᱣ ᱞᱟᱹᱠᱛᱤᱜ ᱠᱟᱱᱟ᱾ ᱞᱟᱹᱠᱛᱤᱜ ᱠᱟᱱ ᱠᱷᱟᱱ ᱩᱠᱩᱨ ᱠᱚ ᱟᱸᱡᱚᱢ ᱮᱫᱟ ᱦᱟᱲᱟᱢ? ᱟᱢᱟᱜ ᱟᱹᱪᱩ ᱠᱟᱛᱷᱟ ᱵᱟᱝ ᱠᱚ ᱟᱸᱡᱚᱢᱟ ᱦᱟᱲᱟᱢ᱾ ᱱᱟᱦᱟᱜ ᱫᱚ ᱵᱟᱝ ᱟᱛᱟ ᱠᱚᱣᱟ, ᱩᱭᱦᱟᱹᱨ ᱵᱚᱫᱚᱞ ᱟᱠᱟᱱ ᱛᱟᱠᱚᱣᱟ᱾ ᱚᱱᱟᱛᱤᱧ ᱢᱮᱛᱟᱢ ᱠᱟᱱᱟ, ᱟᱢ ᱦᱚᱸ ᱟᱞᱚ ᱟᱛᱟᱢᱟ ᱦᱟᱲᱟᱢ᱾ ᱛᱷᱤᱨ ᱜᱚᱫᱚᱜ ᱢᱮ ᱵᱩᱰᱷᱤ᱾ ᱦᱟᱲᱟᱢ᱾ ᱪᱩᱯᱪᱟᱯ ᱛᱷᱤᱨ ᱜᱚᱫᱚᱜ ᱢᱮ᱾ ᱟᱞᱚ ᱠᱟᱛᱷᱟ ᱢᱚᱴᱷᱮ ᱢᱚᱴᱷᱮ ᱟᱞᱚᱢ ᱢᱤᱛᱟᱹᱧᱟ᱾ ᱱᱩᱠᱤᱱ ᱦᱩᱞᱜᱟᱹᱨᱤᱭᱟᱹ ᱠᱤᱱ ᱟᱸᱡᱚᱢ ᱧᱟᱢ ᱞᱮᱠᱷᱟᱱ ᱢᱚᱱᱮ ᱡᱤᱣᱤ ᱨᱮ ᱟᱹᱰᱤ ᱫᱩᱠ ᱠᱤᱱ ᱵᱩᱡᱷᱟᱹᱣᱟ᱾ ᱡᱤᱣᱤ ᱨᱟᱜ ᱛᱟᱹᱠᱤᱱᱟ ᱟᱨ ᱨᱟᱜ ᱨᱟᱜ ᱛᱮ ᱠᱷᱮᱨᱣᱟᱞ ᱠᱚ ᱩᱭᱦᱟᱹᱨ ᱠᱟᱛᱮ ᱠᱤᱱ ᱢᱮᱱᱟ, "ᱵᱟᱦ ᱨᱮ ᱠᱷᱮᱨᱣᱟᱞ ᱵᱟᱦ, ᱟᱹᱭᱫᱟᱹᱨᱮᱢ ᱧᱟᱢᱟᱱ ᱠᱷᱟᱱ ᱱᱟᱜᱟᱢ ᱨᱮᱱ ᱦᱩᱞᱜᱟᱹᱨᱤᱭᱟᱹᱢ ᱦᱤᱲᱤᱧᱮᱫ ᱠᱚᱣᱟ᱾ ᱱᱟᱥᱮᱱᱟᱜ ᱥᱤᱠᱷᱱᱟᱹᱛ ᱮᱢ ᱞᱟᱦᱟᱜ ᱠᱟᱱ ᱠᱷᱟᱱ ᱟᱢᱟᱜ ᱥᱚᱛ ᱥᱚᱱᱚᱛ ᱥᱚᱛᱮᱭᱟᱜ ᱩᱭᱦᱟᱹᱨ ᱛᱟᱢᱮᱢ ᱵᱚᱫᱚᱞᱮᱫ ᱛᱟᱢᱟ᱾ ᱠᱷᱮᱨᱣᱟᱞ ᱦᱚᱸ ᱚᱠᱟ ᱞᱟᱞᱚᱪ ᱛᱮ ᱚᱥᱚᱛᱮᱭᱟᱜ ᱠᱩᱭᱟᱹ ᱠᱩᱭᱴᱷᱟᱹᱢ ᱞᱟᱴᱷᱟ ᱡᱚᱝ ᱠᱟᱱᱟ᱾ ᱢᱮᱱᱠᱷᱟᱱ ᱵᱟᱝ! ᱤᱧ ᱫᱚ ᱤᱧᱟᱹᱜ ᱩᱭᱦᱟᱹᱨ ᱵᱟᱹᱧ ᱵᱚᱫᱚᱞᱟ᱾ ᱚᱱᱟ ᱚᱥᱚᱛᱮᱭᱟᱜ ᱠᱩᱭᱟᱹ ᱠᱩᱭᱴᱷᱟᱹ ᱵᱟᱹᱲᱤᱡ ᱚᱨᱥᱚᱝ ᱵᱟᱹᱧ ᱞᱟᱴᱷᱟ ᱡᱚᱝᱟ᱾ ᱦᱟᱲᱟᱢ, ᱟᱢ ᱜᱮᱛᱚ ᱟᱢᱟᱜ ᱩᱭᱦᱟᱹᱨ ᱵᱟᱢ ᱵᱚᱫᱚᱞ ᱟᱠᱟᱫᱟ᱾ ᱢᱟᱥᱮ ᱠᱚᱭᱚᱜ ᱟᱠᱚ ᱢᱮ, ᱱᱩᱠᱩ ᱫᱤᱥᱚᱢ ᱨᱮᱱ ᱠᱷᱮᱨᱣᱟᱞ ᱦᱚᱯᱚᱱ ᱠᱚ ᱛᱤᱱᱟᱹᱜ ᱠᱚ ᱵᱚᱫᱚᱞ ᱟᱠᱟᱱᱟ᱾ ᱦᱩᱞ ᱢᱟᱦᱟ ᱢᱟᱠᱚ ᱢᱟᱱᱟᱣᱮᱫ ᱜᱮ, ᱦᱩᱞ ᱢᱟᱦᱟ ᱨᱮᱱᱟᱜ ᱡᱚᱛᱷᱟᱛ ᱜᱩᱱᱚᱢᱟᱱ ᱜᱮᱛᱚ ᱠᱚ ᱵᱚᱫᱚᱞ ᱟᱠᱟᱫᱟ᱾ ᱦᱩᱞ ᱢᱟᱦᱟ ᱞᱮᱥᱟᱲᱦᱮᱫ ᱛᱮ ᱵᱟᱝ ᱡᱚᱣᱟᱜ ᱠᱟᱱ ᱯᱟᱛᱟ ᱯᱚᱨᱚᱵᱽ ᱨᱮᱠᱚ ᱩᱠᱩᱞ ᱱᱩᱠᱩᱞᱚᱜ ᱠᱟᱱᱟ᱾ ᱮ, ᱛᱟᱭ ᱛᱚ ᱵᱩᱰᱤ᱾ ᱦᱮ ᱵᱩᱰᱤ᱾ ᱟᱢ ᱫᱚ ᱮᱠᱟᱞ ᱥᱟᱹᱨᱤ ᱠᱟᱛᱷᱟᱢ ᱞᱟᱹᱭ ᱠᱮᱫᱟ ᱵᱩᱰᱤ᱾ ᱱᱟᱦᱟᱜ ᱢᱟ ᱟᱹᱰᱤ ᱛᱮᱫ ᱜᱮᱵᱚᱱ ᱥᱤᱠᱷᱱᱟᱹᱛ ᱞᱟᱦᱟᱣ ᱠᱟᱱᱟ, ᱮᱱᱛᱮ ᱨᱮᱦᱚᱸ ᱵᱟᱝ ᱡᱚᱣᱟᱜ ᱯᱟᱛᱟ ᱯᱚᱨᱚᱵᱽ ᱵᱚᱱ ᱟᱯᱱᱟᱨ ᱡᱚᱝ ᱠᱟᱱᱟ᱾ ᱮᱸᱰᱮᱠᱷᱟᱱ ᱟᱢ ᱦᱚᱸ ᱟᱫᱚ ᱟᱞᱚ ᱟᱛᱟᱢᱟ ᱦᱟᱲᱟᱢ᱾ ᱱᱩᱠᱩ ᱟᱹᱨᱩ ᱯᱷᱮᱨᱟᱣ ᱟᱠᱟᱱ ᱠᱷᱮᱨᱣᱟᱞ ᱦᱚᱯᱚᱱ ᱥᱟᱶ ᱫᱚ ᱢᱚᱴᱷᱮ ᱢᱚᱴᱷᱮ ᱟᱞᱚᱢ ᱢᱮᱥᱟ ᱛᱟᱢ ᱜᱮ, ᱟᱨ ᱵᱟᱝᱠᱷᱟᱱ ᱱᱩᱠᱩ ᱵᱤᱨ ᱵᱟᱱᱴᱟ ᱠᱚᱣᱟᱜ ᱥᱟᱹᱨᱤ ᱮᱱᱮᱢ ᱨᱮ ᱢᱟᱹᱱ ᱠᱷᱟᱴᱚᱜᱼᱟ᱾ ᱵᱷᱟᱜᱟ ᱵᱩᱰᱤ ᱵᱷᱟᱜ! ᱱᱩᱭ ᱵᱟᱹᱡᱩᱱ ᱢᱟᱹᱡᱷᱤ ᱡᱤᱣᱮᱫ ᱛᱟᱦᱮᱱ ᱛᱮᱫᱚ ᱱᱚᱝᱠᱟᱱ ᱵᱟᱹᱲᱤᱡ ᱠᱟᱹᱢᱤ ᱫᱚ ᱛᱤᱥ ᱦᱚᱸ ᱵᱟᱭ ᱦᱮᱡ ᱦᱚᱢᱟ᱾ ᱦᱟᱲᱟᱢ, ᱚᱱᱟ ᱛᱮᱧ ᱢᱮᱛᱟᱢ ᱠᱟᱱᱟ, ᱤᱧᱟᱹᱜ ᱠᱟᱛᱷᱟ ᱨᱮ ᱥᱟᱭ ᱮᱢ ᱠᱟᱛᱮ ᱥᱚᱛ ᱥᱚᱱᱚᱛ ᱥᱟᱹᱨᱭᱟᱹᱲ ᱢᱚᱱᱮᱛᱮ ᱦᱩᱞ ᱜᱤᱨᱟᱹ ᱠᱚ ᱜᱩᱱᱚᱢᱟᱱ ᱥᱟᱨᱦᱟᱣ ᱞᱟᱝ ᱪᱟᱞᱟ᱾ ᱦᱮ, ᱦᱮ, ᱵᱩᱰᱤ, ᱦᱮ, ᱟᱢᱟᱜ ᱠᱟᱛᱷᱟ ᱟᱸᱡᱚᱢ ᱠᱟᱛᱮ ᱵᱟᱝ, ᱢᱚᱱᱮ ᱡᱤᱣᱤ ᱨᱮ ᱟᱹᱰᱤ ᱫᱤᱞ ᱫᱟᱲᱮᱧ ᱵᱩᱡᱷᱟᱹᱣᱮᱫᱼᱟ᱾ ᱦᱮ, ᱦᱮ, ᱪᱚᱞᱚ ᱵᱩᱰᱤ, ᱪᱚᱞᱚ᱾ ᱦᱮ, ᱟᱫᱚ ᱵᱟᱞᱟᱝ ᱵᱤᱞᱚᱢᱟ ᱵᱩᱰᱤ, ᱫᱮ ᱞᱚᱜᱚᱱᱚᱜ ᱢᱮ, ᱯᱟᱴᱷᱮ ᱠᱮᱴᱮᱡᱚᱜ ᱢᱮ, ᱢᱟᱥᱮ ᱢᱟ ᱟᱛᱮᱱ ᱢᱮ, ᱚᱱᱮ ᱟᱸᱡᱚᱢ ᱦᱤᱡᱩᱜ ᱠᱟᱱ ᱦᱩᱞᱮ ᱦᱩᱞᱥᱟᱹᱭ ᱟᱲᱟᱝ᱾ ᱦᱮ ᱪᱚᱞᱚ ᱵᱩᱰᱷᱤ, ᱛᱮᱦᱮᱧᱟᱜ ᱦᱩᱞ ᱢᱟᱦᱟ ᱫᱚ ᱥᱚᱛ ᱥᱚᱱᱚᱛ ᱥᱟᱹᱨᱤ ᱢᱚᱱᱮ ᱛᱮᱞᱟᱝ ᱢᱟᱱᱟᱣ ᱵᱟᱛᱟᱣᱟ᱾ ᱟᱫᱚ ᱵᱟᱝ ᱵᱤᱞᱚᱢᱟ ᱵᱩᱰᱷᱤ, ᱦᱮ ᱪᱚᱞᱚ, ᱟᱹᱰᱤ ᱩᱥᱟᱹᱨᱟ ᱪᱚᱞᱚ᱾ ᱦᱮᱸ, ᱪᱚᱞᱚ ᱞᱟᱝ᱾ ᱪᱚᱞᱚ᱾ ᱦᱮᱸ, ᱦᱮᱸ᱾ ᱵᱟᱝ, ᱵᱟᱝ, ᱤᱧ ᱫᱚ ᱟᱢᱟᱜ ᱠᱟᱛᱷᱟ ᱵᱟᱹᱧ ᱟᱸᱡᱚᱢ ᱫᱟᱲᱮᱭᱟᱜᱼᱟ᱾ ᱨᱟᱦᱞᱟ, ᱤᱧᱟᱹᱜ ᱠᱟᱛᱷᱟ ᱫᱚ ᱵᱟᱢ ᱟᱸᱡᱚᱢᱟ? ᱪᱮᱫ ᱠᱷᱟᱹᱛᱤᱨ ᱵᱟᱢ ᱟᱸᱡᱚᱢᱟ? ᱢᱤᱫ ᱫᱤᱱ ᱢᱮᱱ ᱠᱟᱜ ᱢᱮᱭᱟ, ᱱᱚᱣᱟ ᱱᱚᱝᱨᱟ ᱠᱚ ᱢᱮᱱ ᱫᱚ ᱚᱦᱚ ᱜᱮ ᱛᱟᱦᱮᱸ ᱠᱚᱜᱼᱟ᱾ ᱨᱟᱦᱞᱟ᱾ ᱟᱫᱚ ᱵᱮᱥ ᱴᱷᱤᱠ ᱟᱸᱡᱚᱢ ᱠᱟᱜ ᱢᱮ᱾ ᱤᱧ ᱡᱚᱠᱷᱚᱱᱤᱧ ᱢᱚᱱᱮ ᱠᱟᱫᱟ ᱱᱚᱣᱟ ᱚᱲᱟᱜ ᱨᱮ ᱵᱟᱹᱧ ᱛᱟᱦᱮᱱᱟ, ᱛᱚ ᱵᱟᱹᱧ ᱛᱟᱦᱮᱱᱟ, ᱵᱟᱨ ᱵᱟᱨ ᱟᱞᱚᱢ ᱡᱚᱵᱚᱨᱤᱧᱟ᱾ ᱮ ᱜᱚ, ᱮᱭ, ᱟᱞᱚᱢ ᱡᱚᱵᱚᱨᱤᱧᱟ ᱢᱮᱱ ᱠᱟᱛᱮ ᱟᱢᱟᱜ ᱱᱚᱣᱟ ᱢᱚᱱᱮ ᱡᱤᱣᱤ ᱪᱮᱫ ᱮᱢ ᱠᱷᱟᱴᱚᱭᱮᱫ ᱛᱟᱢᱟ ᱜᱚ? ᱛᱮᱦᱮᱧ ᱚᱲᱟᱜ ᱨᱮ ᱜᱚ ᱵᱟᱵᱟ ᱦᱩᱞ ᱢᱟᱦᱟ ᱢᱟᱱᱟᱣ ᱵᱟᱛᱟᱣ ᱞᱟᱹᱜᱤᱫ ᱚᱨ ᱥᱚᱨ ᱵᱟᱲᱟᱭ ᱠᱟᱱᱟ, ᱟᱨ ᱟᱢ ᱠᱷᱟᱱ ᱫᱚ ᱦᱟᱱᱮ ᱱᱟᱝᱥᱟ ᱠᱟᱛᱮᱢ ᱩᱥᱟᱹᱨ ᱟᱹᱲᱤᱥ ᱵᱟᱲᱟᱭ ᱠᱟᱱᱟ᱾ ᱪᱮᱫ ᱦᱚᱸ ᱵᱟᱹᱧ ᱩᱥᱟᱹᱨ ᱟᱹᱲᱤᱥᱚᱜᱼᱟ᱾ ᱵᱟᱯᱞᱟ ᱢᱟᱲᱟᱝ ᱢᱟ ᱥᱤᱵᱤᱞ ᱥᱤᱵᱤᱞ ᱠᱟᱛᱷᱟ ᱟᱹᱧ ᱛᱟᱦᱮᱱᱟ᱾ ᱱᱚᱣᱟ ᱟᱹᱛᱩ ᱚᱲᱟᱜ ᱫᱚ ᱵᱟᱝᱟ, ᱥᱚᱦᱚᱨ ᱵᱟᱡᱟᱨ ᱨᱮ ᱨᱟᱡᱽ ᱨᱟᱱᱤ ᱠᱟᱛᱮᱢ ᱫᱚᱦᱚᱧᱟ᱾ ᱮ ᱜᱚ, ᱮᱭ, ᱟᱢ ᱫᱚ ᱤᱧ ᱫᱚ ᱨᱟᱡᱽ ᱨᱟᱱᱤ ᱠᱟᱛᱮ ᱜᱤᱧ ᱫᱚᱦᱚ ᱢᱮᱭᱟ ᱜᱚ, ᱢᱮᱱᱠᱷᱟᱱ ᱪᱮᱫᱟᱜ ᱩᱱᱟᱹᱜ ᱫᱚᱢ ᱟᱹᱴᱩ ᱯᱟᱹᱴᱩᱜ ᱠᱟᱱᱟ, ᱞᱟᱹᱭᱟᱹᱧ ᱢᱮᱥᱮ ᱢᱟ᱾ ᱪᱮᱫᱟᱜ ᱟᱹᱴᱩ ᱯᱟᱹᱴᱩᱜ ᱠᱟᱱᱟ? ᱵᱟᱹᱵᱩ ᱨᱟᱭ ᱫᱚ ᱱᱚᱛᱮᱢ ᱪᱟᱹᱠᱨᱤ ᱠᱟᱱᱟ ᱟᱨ ᱱᱤᱡᱮᱨ ᱵᱟᱹᱦᱩ ᱫᱚ ᱥᱩᱠ ᱨᱮ, ᱥᱟᱱᱛ ᱨᱮ, ᱨᱟᱹᱥᱠᱟᱹ ᱛᱟᱦᱮᱱ ᱜᱮ ᱢᱩᱨᱟᱹᱫ ᱢᱮᱱᱟᱜ ᱛᱟᱢᱟ᱾ ᱨᱟᱦᱞᱟ, ᱢᱩᱨᱟᱹᱫ ᱢᱮᱱᱟᱜ ᱛᱤᱧᱟ ᱜᱚ, ᱤᱧᱟᱹᱜ ᱱᱤᱦᱟᱹᱛᱤ ᱢᱩᱨᱟᱹᱫ ᱢᱮᱱᱟᱜ ᱛᱤᱧᱟ᱾ ᱱᱤᱡᱮᱨᱮᱱ ᱵᱟᱹᱦᱩ ᱥᱩᱠ ᱨᱮ ᱥᱟᱱᱛᱤ ᱨᱮ ᱫᱚᱦᱚᱭ ᱞᱟᱹᱜᱤᱫ ᱛᱮ ᱤᱧᱟᱹᱜ ᱫᱚ ᱱᱤᱦᱟᱹᱛᱤ ᱢᱩᱨᱟᱹᱫ ᱢᱮᱱᱟᱜ ᱛᱤᱧᱟ᱾ ᱮ, ᱵᱩᱴᱟᱹ ᱥᱮ ᱪᱮᱫᱟᱜ ᱵᱟᱢ ᱞᱟᱹᱭᱟᱹᱧ ᱠᱟᱱᱟ? ᱤᱧᱟᱹᱜ ᱟᱵᱫᱟᱨ ᱨᱮ ᱟᱢ ᱨᱮᱵᱮᱱ ᱢᱮᱱᱟᱜ ᱢᱮᱭᱟ ᱢᱮᱱᱛᱮ? ᱨᱮᱵᱮᱱ ᱢᱮᱱᱟᱹᱧᱟ ᱜᱚ ᱨᱟᱦᱞᱟ, ᱟᱢᱟᱜ ᱥᱟᱱᱟᱢ ᱞᱮᱠᱟᱱ ᱟᱵᱫᱟᱨ ᱠᱟᱛᱷᱟ ᱨᱮ ᱤᱧ ᱠᱷᱟᱱ ᱫᱚ ᱨᱮᱵᱮᱱ ᱟᱠᱟᱫ ᱜᱮ ᱢᱤᱱᱟᱹᱧᱟ᱾ ᱵᱟᱝ, ᱵᱟᱝ, ᱤᱧ ᱫᱚ ᱟᱢᱟᱜ ᱠᱟᱛᱷᱟ ᱵᱟᱹᱧ ᱯᱟᱹᱛᱭᱟᱹᱣᱟ᱾ ᱚᱱᱟᱛᱮ ᱤᱧ ᱡᱚᱠᱷᱚᱱᱤᱧ ᱢᱚᱱᱮ ᱠᱟᱱᱟ ᱚᱲᱟᱜ ᱠᱷᱚᱱᱤᱧ ᱚᱰᱚᱠ ᱪᱟᱞᱟᱜᱼᱟ, ᱤᱧ ᱚᱰᱚᱠ ᱪᱟᱞᱟᱜ ᱜᱮᱭᱟ᱾ ᱤᱧ ᱫᱚ ᱵᱟᱹᱧ ᱛᱟᱦᱮᱱᱟ ᱚᱸᱰᱮ ᱫᱚ᱾ ᱮ ᱨᱟᱦᱞᱟ! ᱦᱮᱸ, ᱦᱮᱸ᱾ ᱞᱟ, ᱞᱟ, ᱞᱟ᱾ ᱵᱟᱝ, ᱵᱟᱝ᱾ ᱟᱢ ᱤᱧ ᱵᱟᱹᱜᱤ ᱠᱟᱛᱮ ᱚᱠᱟ ᱛᱮᱦᱚᱸ ᱟᱞᱚᱢ ᱪᱟᱞᱟᱜᱼᱟ᱾ ᱵᱟᱰᱟᱭᱟᱢ ᱥᱮ ᱜᱚ ᱨᱟᱦᱞᱟ, ᱤᱧ ᱥᱮ ᱟᱢ ᱟᱹᱰᱤ ᱡᱳᱨ ᱠᱩᱥᱤ ᱥᱤᱵᱤᱞᱟᱢᱟ ᱜᱚ᱾ ᱟᱢ ᱥᱟᱹᱨᱤᱢ ᱢᱮᱱᱮᱫᱼᱟ? ᱦᱳᱭ ᱜᱚ, ᱚᱱᱟ ᱛᱮᱜᱮ ᱛᱚ ᱤᱧ ᱢᱮᱱ ᱥᱟᱱᱟᱧ ᱠᱟᱱᱟ, ᱵᱤᱱᱟᱹ ᱦᱚᱭ ᱛᱮ ᱡᱩᱨᱤ ᱚᱵᱚᱨ ᱵᱩᱨᱩ ᱩᱰᱟᱹᱜ ᱞᱮᱠᱟ, ᱵᱤᱱᱟᱹ ᱡᱟᱹᱲᱤ ᱛᱮ ᱡᱩᱨᱤ ᱨᱚᱦᱚᱲ ᱜᱟᱰᱟ ᱞᱟᱞᱮᱜ ᱞᱮᱠᱟ, ᱥᱤᱵᱤᱞᱟᱢᱤᱧ ᱡᱩᱨᱤ, ᱥᱤᱵᱤᱞᱟᱢᱤᱧ, ᱚᱛ ᱢᱩᱪᱟᱹᱫ ᱡᱩᱨᱤ ᱥᱮᱨᱢᱟ ᱢᱩᱪᱟᱹᱫ᱾ ᱞᱟ, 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 ᱞᱟ᱾ ᱟᱨ ᱵᱟᱠᱷᱟᱱ ᱟᱨᱚᱧ ᱡᱚᱵᱚᱨ ᱢᱮᱭᱟ᱾ ᱩᱱᱨᱮ ᱟᱞᱚᱢ ᱢᱮᱛᱟᱹᱧᱟ᱾ ᱵᱟᱝ, ᱵᱟᱝ᱾ ᱟᱫᱚ ᱛᱮᱦᱮᱧ ᱠᱷᱚᱱ ᱛᱤᱥ ᱠᱷᱟᱱ ᱛᱤᱥ ᱦᱚᱸ ᱵᱟᱹᱧ ᱢᱮᱱ ᱦᱚᱪᱚ ᱢᱮᱭᱟ ᱟᱞᱚᱢ ᱡᱚᱵᱚᱨᱤᱧᱟ, ᱵᱟᱝ ᱟᱹᱛᱤᱧᱟ ᱢᱮᱱᱛᱮ᱾ ᱟᱹᱰᱤ ᱜᱟᱱ ᱚᱠᱛᱚ ᱠᱚ ᱦᱩᱭᱱᱟ᱾ ᱦᱳᱭ᱾ ᱫᱩ ᱟᱢ ᱫᱚ ᱩᱥᱟᱹᱨᱟ ᱥᱟᱹᱛ ᱥᱟᱯᱲᱟᱜ ᱢᱮ ᱟᱨ ᱟᱵᱚ ᱫᱚ ᱚᱱᱟ ᱥᱟᱦᱟᱨ ᱱᱟᱜᱟᱨ ᱛᱮᱜᱮ ᱵᱚᱱ ᱪᱟᱞᱟᱜᱼᱟ, ᱦᱳᱭ᱾ ᱳᱠᱮ ᱵᱮᱵᱤ, ᱤᱧ ᱫᱚ ᱛᱟᱦᱞᱮ ᱞᱚᱜᱚᱱᱤᱧ ᱥᱟᱹᱛᱚᱜ ᱠᱟᱱᱟ, ᱦᱳᱭ ᱥᱮ? ᱥᱟᱹᱛᱚᱜ, ᱦᱳᱭ᱾ ᱦᱚᱯᱚᱱ ᱵᱮᱴᱟ, ᱟᱢ ᱫᱚ ᱱᱚᱰᱮ ᱢᱮᱱᱟᱢᱟ᱾ ᱟᱢ ᱵᱟᱵᱟ ᱮᱱᱟᱱ ᱠᱷᱚᱱᱮ ᱯᱟᱸᱡᱟ ᱵᱟᱲᱟᱭᱮᱫ ᱢᱮᱭᱟ᱾ ᱪᱮᱫ ᱵᱮᱯᱟᱨ ᱠᱟᱱᱟ ᱭᱩ, ᱞᱟᱹᱭ ᱢᱮᱥᱮ? ᱟᱨ ᱵᱟᱵᱟ ᱜᱮ ᱵᱟᱝ ᱟᱹᱞᱤᱧ ᱵᱟᱹᱦᱩ ᱛᱟᱹᱞᱤᱧ ᱪᱮᱫ ᱞᱟᱹᱜᱤᱫ ᱩᱱᱟᱹᱜ ᱫᱚᱭ ᱯᱟᱸᱡᱟᱭᱮᱫ ᱞᱤᱧᱟ? ᱦᱩᱞ ᱢᱟᱦᱟ ᱠᱟᱱ ᱫᱚ ᱵᱮᱴᱟ, ᱚᱱᱟ ᱢᱟᱱᱟᱣ ᱵᱟᱛᱟᱣ ᱞᱟᱹᱜᱤᱫ ᱛᱮᱜᱮ ᱯᱟᱸᱡᱟᱭᱮᱫ᱾ ᱭᱩ ᱜᱚ, ᱦᱩᱞ ᱢᱟᱦᱟ ᱠᱟᱱ ᱠᱷᱟᱱ ᱫᱚ ᱪᱮᱫ ᱟᱫᱚ ᱥᱟᱱᱟᱢ ᱦᱚᱲᱟᱜ ᱚᱲᱟᱜ ᱚᱲᱟᱜ ᱢᱟᱱᱟᱣ ᱵᱟᱛᱟᱣ ᱨᱮᱭᱟᱜ ᱞᱟᱹᱠᱛᱤ ᱢᱮᱱᱟᱜᱼᱟ ᱠᱤ? ᱠᱷᱮᱨᱣᱟᱞ ᱦᱚᱯᱚᱱ ᱠᱚ ᱫᱚ ᱞᱟᱹᱠᱛᱤ ᱠᱟᱱ ᱜᱮᱭᱟ ᱵᱮᱴᱟ᱾ ᱭᱩ ᱜᱚ, ᱞᱟᱹᱠᱛᱤ ᱞᱮᱠᱟᱛᱮ ᱢᱟ ᱟᱭᱢᱟ ᱟᱭᱢᱟ ᱜᱟᱶᱛᱟ ᱯᱟᱦᱴᱟ ᱥᱮᱫ ᱠᱷᱚᱱ ᱦᱩᱞ ᱢᱟᱦᱟ ᱠᱚᱢᱟ ᱠᱚ ᱢᱟᱱᱟᱣ ᱵᱟᱛᱟᱣ ᱜᱮᱭᱟ᱾ ᱟᱵᱮᱱ ᱫᱚ ᱚᱱᱟ ᱠᱚᱫᱚ ᱟᱞᱚᱵᱮᱱ ᱩᱭᱦᱟᱹᱨᱟ ᱭᱩ, ᱟᱵᱮᱱ ᱫᱚ ᱵᱚᱨᱚᱝ ᱩᱭᱦᱟᱹᱨᱚᱜ ᱵᱮᱱ, ᱟᱵᱮᱱ ᱨᱮᱱ ᱦᱚᱯᱚᱱ ᱠᱤᱢᱤᱱ, ᱜᱚᱲᱚᱢᱮ ᱠᱚᱲᱟ ᱜᱚᱲᱚᱢᱮ ᱠᱩᱲᱤ ᱛᱟᱠᱚ ᱚᱠᱟ ᱞᱮᱠᱟᱨᱮ ᱦᱟᱯᱮᱱ ᱫᱤᱱ ᱥᱩᱠ ᱟᱨ ᱨᱟᱹᱥᱠᱟᱹ ᱨᱮᱠᱚ ᱛᱟᱦᱮᱱᱟ᱾ ᱦᱚᱯᱚᱱ ᱵᱮᱴᱟ, ᱚᱱᱟ ᱠᱚ ᱩᱭᱦᱟᱹᱨ ᱠᱟᱛᱮ ᱜᱮᱛᱚ ᱵᱮᱴᱟ, ᱱᱩᱱᱟᱹᱜ ᱥᱟᱹᱨᱫᱤ ᱥᱤᱛᱩᱝ ᱫᱟᱜ ᱡᱟᱹᱯᱩᱫ, ᱩᱱᱟᱹᱜ ᱠᱚᱥᱴᱚ ᱠᱟᱛᱮ ᱵᱟᱱᱟᱨ ᱦᱚᱯᱚᱱ ᱤᱧ ᱚᱞ ᱯᱟᱲᱦᱟᱣ ᱠᱟᱱᱟ᱾ ᱱᱤᱛᱚᱜ ᱟᱢᱮᱢ ᱪᱟᱹᱠᱨᱤ ᱠᱟᱱᱟ ᱵᱮᱴᱟ᱾ ᱢᱟᱥᱮ ᱵᱮᱴᱟ ᱞᱟᱹᱭ ᱢᱮ, ᱪᱮᱫ ᱛᱮᱞᱤᱧ ᱠᱚᱥᱴᱚ ᱞᱮᱫ ᱵᱮᱱᱟ? ᱚᱱᱟᱛᱮ ᱢᱟᱨᱟᱝ ᱫᱟᱫᱟ ᱫᱚ ᱥᱟᱹᱨᱫᱤ ᱚᱞᱚᱜ ᱚᱠᱛᱚ ᱨᱮ ᱟᱡ ᱠᱩᱥᱤ ᱪᱷᱟᱹᱰᱣᱤ ᱠᱩᱲᱤ ᱵᱟᱹᱦᱩᱭ ᱟᱹᱜᱩᱣᱟᱱ ᱛᱮ ᱟᱭᱳ ᱵᱟᱵᱟ ᱠᱷᱚᱱ ᱥᱟᱦᱟᱨᱮ ᱥᱚᱝᱥᱟᱨ ᱮᱫᱟ᱾ ᱟᱭᱳ ᱵᱟᱵᱟ ᱫᱩᱠ ᱥᱩᱠ ᱫᱚ ᱵᱟᱭ ᱩᱭᱦᱟᱹᱨ ᱞᱮᱫᱟ᱾ ᱭᱩ, ᱢᱟᱨᱟᱝ ᱫᱟᱫᱟ ᱟᱵᱮᱱᱟᱜ ᱫᱩᱠ ᱥᱩᱠ ᱮ ᱩᱭᱦᱟᱹᱨ ᱮᱫᱟ ᱥᱮ ᱵᱟᱝ, ᱚᱱᱟ ᱫᱚ ᱤᱧ ᱫᱚ ᱚᱦᱚᱧ ᱞᱟᱹᱭ ᱠᱮᱭᱟ ᱭᱩ᱾ ᱢᱮᱱᱠᱷᱟᱱ ᱟᱹᱞᱤᱧ ᱵᱟᱹᱦᱩ ᱛᱟᱹᱞᱤᱧ ᱫᱚ ᱟᱵᱮᱱ ᱞᱟᱹᱜᱤᱫ ᱛᱮ ᱱᱟᱯᱟᱭ ᱞᱤᱧ ᱩᱭᱦᱟᱹᱨ ᱟᱠᱟᱫᱟ ᱭᱩ᱾ ᱦᱳᱭ ᱭᱩ, ᱟᱹᱞᱤᱧ ᱵᱟᱹᱦᱩ ᱛᱟᱹᱞᱤᱧ ᱛᱮᱦᱮᱧ ᱢᱚᱱᱮ ᱞᱤᱧ ᱜᱚᱴᱟᱣ ᱟᱠᱟᱫᱟ ᱭᱩ᱾ ᱪᱮᱫ ᱵᱮᱱ ᱜᱚᱴᱟ ᱟᱠᱟᱫ ᱵᱮᱴᱟ? ᱟᱵᱚ ᱫᱚ ᱟᱫᱚ ᱱᱚᱣᱟ ᱟᱹᱛᱩ ᱚᱲᱟᱜ ᱨᱮᱫᱚ ᱵᱟᱵᱚᱱ ᱛᱟᱦᱮᱱᱟ ᱭᱩ᱾ ᱱᱚᱣᱟ ᱟᱹᱛᱩ ᱚᱲᱟᱜ ᱵᱟᱹᱜᱤ ᱠᱟᱛᱮ ᱚᱱᱟ ᱥᱟᱦᱟᱨ ᱱᱟᱜᱟᱨ ᱨᱮᱵᱚᱱ ᱜᱤᱨᱟᱹᱵᱟᱹᱥᱤᱭᱟ᱾ ᱵᱟ ᱵᱮᱴᱟ ᱵᱟ᱾ ᱵᱟᱵᱟ᱾ ᱟᱹᱰᱤ ᱱᱟᱯᱟᱭ᱾ ᱟᱢ ᱞᱮᱠᱟᱱ ᱥᱤᱠᱷᱱᱟᱹᱛ ᱢᱟᱹᱱᱢᱤᱭᱟᱜ ᱱᱚᱝᱠᱟᱱ ᱩᱭᱦᱟᱹᱨ᱾ ᱵᱟᱵᱟ, ᱪᱮᱫ ᱱᱚᱣᱟ ᱠᱚᱫᱚ ᱵᱟᱹᱲᱤᱡ ᱩᱭᱦᱟᱹᱨ ᱠᱟᱱ ᱛᱮ ᱵᱟᱵᱟ? ᱦᱳᱭ ᱵᱮᱴᱟ, ᱵᱟᱹᱲᱤᱡ ᱜᱮᱭᱟ᱾ ᱵᱟᱵᱟ, ᱡᱟᱦᱟᱸᱭ ᱡᱩᱫᱤ ᱱᱚᱣᱟ ᱵᱟᱹᱲᱤᱡ ᱩᱭᱦᱟᱹᱨ ᱦᱩᱭ ᱠᱚᱜᱼᱟ ᱵᱟᱵᱟ, ᱛᱟᱦᱞᱮ ᱱᱚᱣᱟ ᱚᱥᱚᱵᱷᱭᱚ ᱡᱩᱜᱽ ᱨᱮᱱ ᱢᱟᱹᱱᱢᱤ ᱫᱚ ᱚᱱᱟ ᱥᱚᱵᱷᱭᱚ ᱡᱩᱜᱽ ᱛᱮᱫᱚ ᱵᱟᱠᱚ ᱞᱟᱦᱟ ᱪᱟᱞᱟᱣ ᱠᱚᱜᱼᱟ ᱵᱟᱵᱟ᱾ ᱵᱮᱴᱟ, ᱱᱚᱣᱟ ᱡᱟᱱᱟᱢ ᱟᱹᱛᱩ ᱚᱲᱟᱜ ᱵᱟᱹᱜᱤ ᱠᱟᱛᱮ ᱥᱟᱦᱟᱨ ᱱᱟᱜᱟᱨ ᱨᱮ ᱜᱤᱨᱟᱹᱵᱟᱥᱟ ᱫᱚ ᱟᱨᱦᱚᱸ ᱚᱠᱟ ᱞᱮᱠᱟᱱ ᱥᱚᱵᱷᱭᱚ ᱵᱮᱴᱟ? ᱱᱚᱣᱟ ᱫᱚ ᱥᱚᱵᱷᱭᱚ ᱵᱟᱝ ᱦᱩᱭ ᱫᱟᱲᱮᱭᱟᱜᱼᱟ ᱵᱮᱴᱟ᱾ ᱱᱚᱣᱟ ᱫᱚ ᱵᱟᱝ ᱦᱩᱭ ᱫᱟᱲᱮᱭᱟᱜᱼᱟ᱾ ᱪᱤᱠᱟᱹᱛᱮ ᱵᱟᱝ ᱦᱩᱭ ᱫᱟᱲᱮᱭᱟᱜᱼᱟ? ᱵᱟᱵᱟ, ᱟᱵᱮᱱᱟᱜ ᱩᱭᱦᱟᱹᱨ ᱫᱚ ᱟᱹᱰᱤ ᱠᱷᱟᱴᱚ ᱜᱮ ᱛᱟᱵᱮᱱᱟ ᱵᱟᱵᱟ᱾ ᱢᱟᱥᱮ ᱩᱭᱦᱟᱹᱨ ᱠᱟᱛᱮ ᱞᱟᱹᱭᱟᱹᱧ ᱢᱮ ᱵᱟᱵᱟ, ᱟᱵᱚ ᱱᱚᱣᱟ ᱟᱹᱛᱩ ᱫᱤᱥᱚᱢ ᱨᱮ ᱪᱮᱫ ᱢᱮᱱᱟᱜᱼᱟ ᱢᱮᱱᱛᱮ? ᱵᱮᱴᱟ, ᱢᱮᱱᱟᱜᱼᱟ ᱵᱮᱴᱟ, ᱢᱮᱱᱟᱜᱼᱟ᱾ ᱟᱹᱰᱤ ᱫᱟᱢᱟᱱᱟᱱ ᱥᱚᱢᱯᱚᱛᱛᱤ ᱢᱮᱱᱟᱜᱼᱟ᱾ ᱵᱟᱵᱟ, ᱫᱟᱢᱟᱱ ᱥᱚᱢᱯᱚᱛᱛᱤ ᱢᱮᱱᱫᱚ ᱪᱮᱫ ᱛᱟᱦᱞᱮ ᱱᱚᱣᱟ ᱟᱢᱟᱜ ᱵᱟᱲᱜᱮ ᱵᱷᱤᱴᱟᱹ ᱦᱟᱥᱟ ᱡᱟᱭᱜᱟ? ᱦᱳᱭ ᱵᱮᱴᱟ, ᱚᱱᱟ ᱠᱟᱱ ᱜᱮᱭᱟ ᱵᱮᱴᱟ, ᱚᱱᱟ ᱠᱟᱱ ᱜᱮᱭᱟ᱾ ᱵᱟᱵᱟ, ᱡᱟᱦᱟᱸ ᱵᱟᱲᱜᱮ ᱵᱷᱤᱴᱟᱹ ᱦᱟᱥᱟ ᱡᱟᱭᱜᱟ ᱨᱮ ᱪᱟᱥ ᱞᱮᱠᱷᱟᱱ ᱵᱟᱨ ᱵᱮᱲᱟ ᱡᱚᱢᱟᱜ ᱵᱟᱝ ᱟᱱᱴᱟᱜ ᱠᱩᱲᱟᱹᱜᱼᱟ, ᱚᱱᱟ ᱵᱟᱲᱜᱮ ᱵᱷᱤᱴᱟᱹ ᱦᱟᱥᱟ ᱡᱟᱭᱜᱟ ᱞᱟᱹᱜᱤᱫ ᱛᱮ ᱟᱢ ᱫᱚ ᱱᱩᱱᱟᱹᱜ ᱮᱢ ᱩᱭᱦᱟᱹᱨᱚᱜ ᱠᱟᱱᱟ᱾ ᱵᱮᱴᱟ! ᱡᱚᱢᱟᱜ ᱵᱟᱝ ᱟᱱᱴᱟᱜ ᱠᱩᱲᱟᱹᱜ ᱨᱮᱦᱚᱸ ᱚᱱᱟ ᱚᱛ ᱦᱟᱥᱟ ᱨᱮᱜᱮ ᱡᱟᱨᱜᱮ ᱡᱟᱹᱯᱩᱫ, ᱫᱟᱜ ᱡᱟᱹᱯᱩᱫ, ᱞᱚᱞᱚ ᱥᱤᱛᱩᱝ, ᱱᱩᱱᱟᱹᱜ ᱩᱯᱩᱨ ᱫᱩᱯᱩᱨ ᱠᱟᱹᱢᱤ ᱠᱟᱛᱮ ᱦᱚᱯᱚᱱ ᱞᱤᱧ ᱟᱹᱥᱩᱞ ᱦᱚᱨᱟ ᱟᱠᱟᱫᱮᱭᱟ᱾ ᱦᱤᱡᱩᱜ ᱜᱚ, ᱪᱮᱫ ᱢᱮᱢᱮᱱ ᱥᱟᱱᱟᱭᱮᱫ ᱢᱮᱭᱟ ᱭᱩ? ᱤᱧ ᱦᱚᱸ ᱛᱟᱦᱞᱮ ᱱᱚᱣᱟ ᱵᱟᱲᱜᱮ ᱵᱷᱤᱴᱟᱹ ᱦᱟᱥᱟ ᱡᱟᱭᱜᱟ ᱨᱮ ᱩᱯᱩᱨ ᱫᱩᱯᱩᱨ ᱤᱧ ᱠᱟᱹᱢᱤᱭᱟ ᱥᱮ ᱪᱮᱛᱟ? ᱵᱮᱴᱟ! ᱢᱟᱱᱟ ᱠᱟᱹᱱᱟᱹᱧ ᱵᱟᱵᱟ, ᱢᱟᱱᱟ ᱠᱟᱹᱱᱟᱹᱧ᱾ ᱩᱱ ᱚᱠᱛᱚ ᱟᱵᱮᱱᱟᱜ ᱚᱠᱟ ᱩᱯᱟᱹᱭ ᱵᱟᱝ ᱛᱟᱦᱮᱸ ᱠᱟᱱᱟ᱾ ᱵᱮᱴᱟ! ᱢᱮᱱᱠᱷᱟᱱ ᱱᱟᱯᱟᱭ ᱛᱮ ᱩᱭᱦᱟᱹᱨ ᱵᱮᱱ ᱵᱟᱵᱟ, ᱤᱧ ᱫᱚ ᱱᱤᱛ ᱤᱧ ᱪᱟᱹᱠᱨᱤ ᱠᱟᱱᱟ ᱢᱮᱱᱛᱮ᱾ ᱵᱮᱴᱟ! ᱪᱮᱫ ᱪᱟᱹᱠᱨᱤ ᱠᱟᱱ ᱠᱷᱟᱱᱮᱢ ᱪᱮᱫ ᱥᱟᱦᱟᱨ ᱱᱟᱜᱟᱨ ᱛᱮ ᱥᱮᱱᱚᱜ ᱞᱟᱹᱠᱛᱤ ᱢᱮᱱᱟᱜᱼᱟ? ᱞᱟᱹᱠᱛᱤ ᱢᱮᱱᱟᱜᱼᱟ ᱵᱟᱵᱟ, ᱱᱤᱦᱟᱹᱛ ᱞᱟᱹᱠᱛᱤ ᱢᱮᱱᱟᱜᱼᱟ᱾ ᱵᱮᱴᱟ! ᱢᱟᱹᱱᱢᱤ ᱠᱚ ᱪᱟᱹᱠᱨᱤᱭᱟ ᱥᱩᱠ ᱨᱮ ᱨᱟᱹᱥᱠᱟᱹ ᱨᱮ ᱛᱟᱦᱮᱱ ᱞᱟᱹᱜᱤᱫ ᱛᱮ, ᱟᱠᱚᱨᱮᱱ ᱜᱤᱫᱟᱹᱨ ᱯᱤᱫᱟᱹᱨ ᱦᱚᱲ ᱞᱮᱠᱟᱱ ᱦᱚᱲ ᱵᱮᱱᱟᱣ ᱠᱚ ᱞᱟᱹᱜᱤᱫ ᱛᱮ᱾ ᱢᱮᱱᱠᱷᱟᱱ ᱱᱟᱥᱮ ᱩᱭᱦᱟᱹᱨ ᱠᱟᱛᱮ ᱧᱮᱞ ᱢᱮᱥᱮ ᱵᱟᱵᱟ᱾ ᱵᱮᱴᱟ! ᱟᱵᱚ ᱟᱹᱛᱩ ᱫᱤᱥᱚᱢ ᱨᱮᱫᱚ ᱚᱱᱟ ᱨᱮᱭᱟᱜ ᱚᱠᱟ ᱵᱮᱵᱚᱥᱛᱷᱟ ᱜᱮ ᱵᱟᱹᱱᱩᱜᱼᱟ᱾ ᱚᱱᱟ ᱨᱮᱭᱟᱜ ᱱᱟᱯᱟᱭ ᱵᱮᱵᱚᱥᱛᱷᱟ ᱫᱚ ᱢᱮᱱᱟᱜᱼᱟ ᱚᱱᱟ ᱥᱟᱦᱟᱨ ᱱᱟᱜᱟᱨ ᱨᱮ᱾ ᱵᱮᱴᱟ! ᱚᱱᱟᱛᱤᱧ ᱢᱮᱛᱟᱵᱮᱱ ᱠᱟᱱᱟ ᱵᱟᱵᱟ, ᱟᱵᱮᱱ ᱫᱚ ᱟᱫᱚ ᱟᱞᱚᱵᱮᱱ ᱩᱭᱦᱟᱹᱨᱚᱜᱼᱟ᱾ ᱪᱚᱞᱚ ᱞᱚᱜᱚᱱ ᱥᱟᱹᱛ ᱥᱟᱯᱲᱟᱣ ᱵᱮᱱ ᱟᱨ ᱟᱵᱚ ᱫᱚ ᱚᱱᱟ ᱥᱟᱦᱟᱨ ᱱᱟᱜᱟᱨ ᱛᱮᱵᱚᱱ ᱪᱟᱞᱟᱜᱼᱟ᱾ ᱮ ᱵᱟᱵᱟ, ᱪᱮᱫ ᱟᱨᱚ ᱱᱚᱝᱠᱟ ᱫᱚᱵᱮᱱ ᱛᱩᱢᱵᱩᱫ ᱛᱷᱤᱨ ᱮᱱᱟ? ᱥᱟᱫᱟᱢ ᱵᱟᱵᱟ! ᱱᱚᱣᱟ ᱡᱟᱱᱟᱢ ᱟᱹᱛᱩ ᱚᱲᱟᱜ ᱵᱟᱹᱜᱤ ᱠᱟᱛᱮ ᱥᱟᱦᱟᱨ ᱱᱟᱜᱟᱨ ᱛᱮᱫᱚ ᱚᱦᱚᱧ ᱥᱮᱱ ᱠᱚᱜᱼᱟ ᱵᱮᱴᱟ᱾ ᱤᱧ ᱫᱚ ᱵᱟᱝ ᱟᱹᱛᱤᱧᱟ᱾ ᱵᱟᱵᱟ, ᱩᱱᱟᱹᱜ ᱠᱟᱛᱮ ᱵᱩᱡᱷᱟᱹᱣ ᱠᱮᱫ ᱢᱮ ᱨᱮᱦᱚᱸ ᱟᱢᱟᱜ ᱚᱱᱟ ᱢᱟᱨᱮ ᱩᱭᱦᱟᱹᱨ ᱫᱚ ᱵᱟᱝᱛᱮ ᱵᱟᱝ ᱵᱚᱫᱚᱞ ᱞᱮᱱᱟ ᱵᱟᱝ? ᱪᱮᱫᱟᱜ ᱞᱤᱧ ᱵᱚᱫᱚᱞᱟ ᱵᱮᱴᱟ? ᱟᱢ ᱫᱚ ᱱᱚᱣᱟ ᱡᱟᱱᱟᱢ ᱦᱟᱥᱟ ᱨᱮᱭᱟᱜ ᱜᱩᱱᱟᱹᱱ ᱟᱢ ᱫᱚ ᱵᱟᱢ ᱵᱟᱲᱟᱭᱟ ᱵᱮᱴᱟ᱾ ᱱᱚᱣᱟ ᱦᱟᱥᱟ ᱫᱚ ᱦᱩᱞ ᱜᱤᱨᱭᱟᱹ ᱠᱚᱣᱟᱜ ᱢᱟᱭᱟᱝ ᱵᱚᱫᱚᱞ ᱛᱮ ᱡᱤᱛᱠᱟᱹᱨ ᱦᱟᱥᱟ ᱠᱟᱱᱟ᱾ ᱮᱢᱚᱱ ᱪᱮ ᱱᱚᱣᱟ ᱦᱟᱥᱟ ᱨᱮᱜᱮ ᱟᱢᱟᱜ ᱤᱧᱟᱹᱜ ᱵᱩᱠᱟᱹ ᱛᱚᱯᱟ ᱢᱮᱱᱟᱜᱼᱟ᱾ ᱵᱟᱵᱟ! ᱟᱢ ᱫᱚ ᱪᱮᱫ ᱢᱮᱢᱮᱱ ᱥᱟᱱᱟᱭᱮᱫ ᱢᱮᱭᱟ ᱞᱟᱹᱭᱟᱹᱧ ᱢᱮᱥᱮ ᱢᱟ? ᱚᱱᱟ ᱵᱩᱠᱟᱹ ᱛᱚᱯᱟ ᱫᱚ ᱱᱤᱛ ᱫᱚ ᱥᱚᱱᱟᱣ ᱠᱟᱱᱟ ᱥᱮ ᱪᱮᱛᱟ? ᱵᱟᱝ ᱦᱩᱭ ᱠᱟᱱᱟ ᱵᱮᱴᱟ, ᱵᱟᱝ ᱦᱩᱭ ᱠᱟᱱᱟ᱾ ᱮᱱᱛᱮ ᱨᱮᱦᱚᱸ ᱤᱧ ᱫᱚ ᱚᱦᱚᱠᱤᱧ ᱵᱮᱴᱟ, ᱪᱮᱫᱟᱜ ᱥᱮ ᱤᱧ ᱫᱚ ᱱᱚᱣᱟ ᱟᱹᱛᱩ ᱨᱮᱱ ᱢᱟᱹᱡᱷᱤ ᱠᱟᱹᱱᱟᱹᱧ᱾ ᱤᱧᱟᱹᱜ ᱫᱟᱭᱵᱷᱟᱨ ᱢᱮᱱᱟᱜᱼᱟ ᱥᱟᱱᱛᱟᱲ ᱥᱟᱶᱛᱟ ᱨᱮᱭᱟᱜ ᱥᱮᱨᱣᱟ, ᱨᱤᱛᱤ ᱱᱤᱛᱤ, ᱞᱟᱹᱭ ᱞᱟᱠᱪᱟᱨ, ᱫᱷᱚᱨᱚᱢ, ᱵᱚᱸᱜᱟ ᱵᱩᱨᱩ ᱡᱤᱭᱟᱹᱲ ᱫᱚᱦᱚ᱾ ᱟᱢ ᱦᱚᱸ ᱵᱮᱴᱟ ᱱᱚᱣᱟ ᱠᱚᱫᱚ ᱟᱞᱚᱢ ᱵᱟᱹᱜᱤ ᱦᱤᱲᱤᱧᱟ ᱵᱮᱴᱟ, ᱡᱤᱭᱟᱹᱲ ᱫᱚᱦᱚ ᱨᱮᱭᱟᱜ ᱨᱤᱠᱟᱹᱭ ᱢᱮ᱾ ᱵᱟᱵᱟ, ᱤᱧ ᱞᱟᱹᱭᱟᱢ ᱠᱟᱱᱟ, ᱤᱧ ᱠᱷᱟᱱ ᱫᱚ ᱱᱚᱣᱟ ᱢᱟᱹᱡᱷᱤ ᱟᱹᱨᱤ ᱡᱷᱟᱱᱛᱟᱨ ᱢᱟᱱᱛᱟᱨ ᱠᱚᱫᱚ ᱟᱞᱚᱢ ᱥᱮᱬᱟᱣᱟᱹᱧᱟ᱾ ᱵᱮᱴᱟ! ᱤᱧ ᱡᱟᱦᱟᱸᱧ ᱢᱮᱛᱟᱵᱮᱱ ᱠᱟᱱᱟ, ᱟᱵᱮᱱ ᱫᱚ ᱚᱱᱟ ᱟᱸᱡᱚᱢ ᱵᱮᱱ᱾ ᱵᱮᱴᱟ! ᱪᱚᱞᱚ ᱞᱚᱜᱚᱱ ᱥᱟᱹᱛ ᱥᱟᱯᱲᱟᱣ ᱵᱮᱱ ᱟᱨ ᱚᱱᱟ ᱥᱟᱦᱟᱨ ᱱᱟᱜᱟᱨ ᱛᱮᱵᱚᱱ ᱪᱟᱞᱟᱜᱼᱟ᱾ ᱵᱟᱝ ᱵᱮᱴᱟ, ᱵᱟᱝ! ᱤᱧ ᱞᱟᱹᱭᱟᱢ ᱠᱟᱱᱟ, ᱮᱱᱛᱮ ᱟᱹᱞᱤᱧ ᱫᱚᱞᱤᱧ ᱦᱚᱦᱚ ᱠᱮᱭᱟ᱾ ᱵᱟᱝ ᱟᱹᱛᱤᱧᱟ ᱵᱮᱴᱟ, ᱤᱧ ᱫᱚ ᱵᱟᱝ ᱟᱹᱛᱤᱧᱟ, ᱞᱟᱹᱭᱟᱢ ᱠᱟᱱᱟ ᱛᱚ᱾ ᱢᱟ ᱞᱟᱹᱭ ᱢᱮ ᱭᱩ, ᱟᱢ ᱪᱮᱫ ᱞᱟᱹᱭ ᱥᱟᱱᱟᱭᱮᱫ ᱢᱮᱭᱟ? ᱵᱮᱴᱟ, ᱤᱧ ᱫᱚ ᱟᱨ ᱪᱮᱫ ᱤᱧ ᱞᱟᱹᱭᱟ ᱵᱮᱴᱟ? ᱟᱢ ᱵᱟᱵᱟ ᱠᱟᱛᱷᱟ ᱪᱤᱠᱟᱹᱧ ᱦᱮᱞᱟᱭᱟ? ᱤᱧ ᱫᱚᱧ ᱚᱦᱚ ᱠᱮᱭᱟ ᱵᱮᱴᱟ, ᱤᱧ ᱫᱚ ᱵᱟᱝ ᱟᱹᱛᱤᱧᱟ᱾ ᱵᱟᱵᱟ, ᱵᱮᱥ ᱵᱮᱥ ᱛᱤᱧ ᱢᱮᱛᱟᱢ ᱠᱟᱱᱟ, ᱱᱚᱣᱟ ᱦᱩᱞ ᱢᱟᱦᱟ ᱠᱟᱹᱢᱤ ᱦᱚᱨᱟ ᱠᱚᱫᱚ ᱤᱠᱟᱹ ᱠᱟᱜ ᱢᱮ᱾ ᱤᱧ ᱡᱟᱦᱟᱸᱧ ᱢᱮᱛᱟᱢ ᱠᱟᱱᱟ, ᱟᱢ ᱫᱚ ᱚᱱᱟ ᱟᱸᱡᱚᱢ ᱢᱮ᱾ ᱪᱚᱞᱚ ᱞᱚᱜᱚᱱ ᱥᱟᱹᱛ ᱥᱟᱯᱲᱟᱣ ᱢᱮ ᱟᱨ ᱚᱱᱟ ᱥᱟᱦᱟᱱ ᱱᱟᱜᱟᱨ ᱛᱮᱵᱚᱱ ᱪᱟᱞᱟᱜᱼᱟ᱾ ᱵᱟᱝᱟ ᱵᱮᱴᱟ, ᱵᱟᱝ! ᱤᱧ ᱫᱚ ᱦᱩᱞ ᱢᱟᱦᱟ ᱫᱚᱧ ᱢᱟᱱᱟᱣ ᱜᱮᱭᱟ᱾ ᱚᱠᱚᱭᱟᱜ ᱢᱟᱱᱟ ᱵᱟᱨᱚᱱ ᱠᱟᱛᱷᱟ ᱦᱚᱸ ᱵᱟᱹᱧ ᱟᱸᱡᱚᱢᱟ᱾ ᱵᱟᱵᱟ! ᱪᱮᱫ ᱛᱟᱦᱞᱮ ᱟᱢ ᱫᱚ ᱤᱧᱟᱹᱜ ᱢᱟᱱᱟ ᱵᱟᱨᱚᱱ ᱠᱟᱛᱷᱟ ᱫᱚ ᱵᱟᱢ ᱟᱸᱡᱚᱢᱟ, ᱵᱟᱝ? ᱵᱟᱝ, ᱵᱟᱹᱧ ᱟᱸᱡᱚᱢᱟ᱾ ᱵᱟᱵᱟ, ᱤᱧᱟᱹᱜ ᱡᱩᱫᱤ ᱢᱟᱱᱟ ᱵᱟᱨᱚᱱ ᱠᱟᱛᱷᱟ ᱵᱟᱢ ᱟᱸᱡᱚᱢᱟ ᱥᱮ, ᱤᱧ ᱞᱟᱹᱭᱟᱢ ᱠᱟᱱᱟ, ᱡᱚᱵᱚᱨ ᱛᱤᱧ ᱵᱟᱫᱽᱫᱷᱚᱜᱼᱟ᱾ ᱵᱮᱴᱟ, ᱡᱚᱵᱚᱨᱤᱧ ᱨᱮᱦᱚᱸ ᱵᱮᱴᱟ, ᱤᱧ ᱫᱚ ᱵᱟᱝ ᱟᱹᱛᱤᱧᱟ, ᱵᱟᱝ ᱟᱹᱛᱤᱧᱟ ᱞᱟᱹᱭᱟᱢ ᱠᱟᱱᱟ ᱛᱚ᱾ ᱵᱟᱵᱟ, ᱵᱮᱥ ᱵᱮᱥ ᱛᱤᱧ ᱢᱮᱛᱟᱢ ᱠᱟᱱᱟ, ᱦᱩᱞᱜᱟᱹᱨᱤᱭᱟᱹ ᱢᱩᱴᱷᱟᱹᱱ ᱫᱚ ᱫᱮᱱ ᱤᱧ ᱤᱢᱟᱹᱧ ᱢᱮ᱾ ᱵᱟᱝ᱾ ᱟᱨ ᱪᱚᱞᱚ, ᱟᱵᱮ ᱫᱚ ᱞᱚᱜᱚᱱ ᱥᱟᱹᱛ ᱥᱟᱯᱲᱟᱣ ᱵᱮᱱ, ᱪᱚᱞᱚ᱾ ᱵᱟᱝ, ᱱᱚᱣᱟ ᱢᱩᱴᱷᱟᱹᱱ ᱫᱚ ᱵᱟᱹᱧ ᱮᱢᱟᱢᱟ ᱵᱮᱴᱟ᱾ ᱦᱮ ᱵᱟᱵᱟ᱾ ᱵᱟᱝ᱾ ᱵᱟᱵᱟ, ᱢᱮᱛᱟᱢ ᱠᱟᱱᱟ, ᱢᱩᱴᱷᱟᱹᱱ ᱠᱷᱟᱱ ᱫᱚ ᱵᱟᱹᱧ ᱮᱢᱟᱢᱟ᱾ ᱟᱨ ᱪᱚᱞᱚ ᱥᱟᱹᱛ ᱥᱟᱯᱲᱟᱣ ᱵᱮᱱ᱾ ᱵᱟᱝ᱾ ᱵᱟᱵᱟ, ᱢᱩᱴᱷᱟᱹᱱ ᱤᱢᱟᱹᱧ ᱢᱮ ᱫᱮ᱾ ᱵᱟᱝ ᱵᱮᱴᱟ, ᱵᱟᱝ᱾ ᱱᱚᱣᱟ ᱢᱩᱴᱷᱟᱹᱱ ᱠᱷᱟᱱ ᱫᱚ ᱵᱟᱹᱧ ᱮᱢᱟᱢᱟ᱾ ᱤᱢᱟᱹᱧ ᱢᱮ᱾ ᱵᱟᱝ᱾ ᱦᱮ ᱵᱟᱵᱟ, ᱵᱟᱝ᱾ ᱢᱮᱛᱟᱢ ᱠᱟᱱᱟ, ᱢᱩᱴᱷᱟᱹᱱ ᱤᱢᱟᱹᱧ ᱢᱮ ᱫᱮ᱾ ᱵᱟᱝ ᱵᱮᱴᱟ᱾ ᱢᱩᱴᱷᱟᱹᱱ ᱤᱢᱟᱹᱧ ᱢᱮ᱾ ᱵᱮᱴᱟ, ᱢᱩᱴᱷᱟᱹᱱ᱾ ᱢᱮᱛᱟᱢ ᱠᱟᱱᱟ, ᱢᱩᱴᱷᱟᱹᱱ᱾ ᱢᱩᱴᱷᱟᱹᱱ ᱟᱲᱟᱜ ᱢᱮ ᱵᱮᱴᱟ᱾ ᱢᱩᱴᱷᱟᱹᱱ ᱤᱢᱟᱹᱧ ᱢᱮ ᱫᱮ᱾ ᱵᱟᱝ᱾ ᱪᱟᱞᱟᱣ ᱦᱚᱪᱚᱧ ᱢᱮ᱾ ᱢᱮᱛᱟᱢ ᱠᱟᱹᱱᱟᱹᱧ, ᱤᱧ ᱪᱟᱞᱟᱣ ᱦᱚᱪᱚᱧ ᱢᱮ᱾ ᱤᱧ ᱪᱟᱞᱟᱣ ᱦᱚᱪᱚᱧ ᱢᱮ᱾ ᱢᱩᱴᱷᱟᱹᱱ ᱟᱲᱟᱜ ᱠᱟᱛᱮ ᱤᱧ ᱪᱟᱞᱟᱣ ᱦᱚᱪᱚᱧ ᱢᱮ᱾ ᱵᱟᱵᱟ, ᱟᱨ ᱤᱧ ᱞᱟᱹᱭ ᱟᱵᱮᱱ ᱠᱟᱱᱟ, ᱛᱮᱦᱮᱧ ᱠᱷᱚᱱ ᱱᱚᱣᱟ ᱥᱟᱶᱛᱟ ᱥᱩᱛᱩᱜ ᱠᱟᱹᱢᱤ ᱦᱚᱨᱟ ᱠᱚᱫᱚ ᱤᱠᱟᱹ ᱠᱟᱜ ᱵᱮᱱ᱾ ᱟᱵᱮᱱ ᱫᱚᱧ ᱢᱮᱛᱟ ᱵᱮᱱ ᱠᱟᱱᱟ, ᱞᱚᱜᱚᱱ ᱥᱟᱹᱛ ᱥᱟᱯᱲᱟᱣ ᱵᱮᱱ ᱟᱨ ᱚᱱᱟ ᱥᱟᱦᱟᱨ ᱱᱟᱜᱟᱨ ᱛᱮᱵᱚᱱ ᱪᱟᱞᱟᱜᱼᱟ᱾ ᱛᱮᱦᱮᱧ ᱠᱷᱚᱱ ᱡᱮᱢᱚᱱ ᱱᱚᱣᱟ ᱟᱹᱛᱷᱟᱹᱲᱤ ᱠᱟᱹᱢᱤ ᱦᱚᱨᱟ ᱠᱚᱨᱮ ᱡᱚᱯᱲᱟᱣ ᱛᱤᱥ ᱠᱟᱱ ᱛᱤᱥ ᱦᱚᱸ ᱟᱞᱚᱧ ᱧᱮᱞ ᱢᱮ ᱢᱟ, ᱵᱩᱡᱷᱟᱹᱣ? ᱵᱮᱴᱟ᱾ ᱵᱩᱰᱤ᱾ ᱟᱞᱚᱢ ᱨᱟᱜᱟ ᱵᱩᱰᱤ᱾ ᱟᱞᱚᱢ ᱨᱟᱜᱟ᱾ ᱪᱚᱞᱚ ᱨᱮᱵᱮᱱ ᱢᱮ ᱦᱟᱲᱟᱢ, ᱟᱞᱚᱢ ᱨᱟᱜᱟ᱾ ᱟᱞᱟᱝ ᱫᱚᱞᱟᱝ ᱯᱟᱹᱰᱩ ᱦᱚᱪᱚᱭᱮᱱᱟ᱾ ᱤᱧ ᱫᱚ ᱟᱞᱚᱢ ᱨᱮᱵᱮᱱ ᱦᱚᱪᱚᱭᱟ ᱵᱩᱰᱤ᱾ ᱤᱧ ᱫᱚ ᱟᱞᱚᱢ ᱨᱮᱵᱮᱱ ᱦᱚᱪᱚᱭᱟ᱾ ᱤᱧ ᱫᱚ ᱵᱟᱝ ᱟᱹᱛᱤᱧᱟ ᱵᱩᱰᱤ᱾ ᱤᱧ ᱫᱚ ᱵᱟᱝ ᱟᱹᱛᱤᱧᱟ᱾ ᱵᱩᱰᱤ, ᱟᱢ ᱤᱧ ᱡᱩᱫᱤ ᱱᱚᱣᱟ ᱟᱹᱛᱩ ᱚᱲᱟᱜ ᱵᱟᱹᱜᱤ ᱠᱟᱛᱮ ᱥᱟᱦᱟᱨ ᱱᱟᱜᱟᱨ ᱛᱮᱞᱟᱝ ᱪᱟᱞᱟᱣ ᱞᱮᱱᱠᱷᱟᱱ, ᱡᱟᱦᱮᱨ ᱛᱷᱟᱱ, ᱢᱟᱹᱡᱷᱤ ᱛᱷᱟᱱ ᱨᱮᱱ ᱵᱚᱸᱜᱟ ᱵᱩᱨᱩ ᱦᱚᱸ ᱛᱚᱞᱟᱝ ᱦᱤᱲᱤᱧ ᱥᱟᱹᱨᱤ ᱠᱚᱣᱟ᱾ ᱳᱭ ᱵᱩᱰᱤ᱾ ᱦᱩᱭᱱᱟ ᱛᱟᱲᱟᱢ ᱦᱚᱨ ᱨᱮ᱾ ᱡᱤᱣᱤ ᱨᱚᱰᱚᱡ ᱠᱚᱪᱞᱚᱱ ᱞᱮᱱ ᱨᱮ, ᱱᱩᱠᱩ ᱵᱚᱸᱜᱟ ᱵᱩᱨᱩᱣᱟᱜ ᱛᱷᱩᱢ ᱫᱟᱲᱮ ᱛᱮᱜᱮ ᱛᱚ ᱥᱤᱫᱩ ᱠᱟᱹᱱᱦᱩ ᱫᱚ ᱵᱟᱹᱭᱨᱤ ᱵᱤᱨᱩᱫᱽ ᱨᱮ ᱞᱟᱹᱲᱦᱟᱹᱭ ᱞᱮᱫᱟ ᱠᱤᱱ ᱱᱚᱣᱟ ᱦᱟᱥᱟ ᱨᱮᱭᱟᱜ ᱦᱚᱠ᱾ ᱟᱹᱭᱫᱟᱹᱨ ᱦᱟᱛᱟᱣ ᱜᱮ ᱦᱮᱡ ᱮᱱᱟ ᱵᱟᱵᱟ᱾ ᱢᱟᱨᱟᱝ ᱵᱮᱴᱟ, ᱟᱢ? ᱦᱳᱭ ᱭᱳ, ᱤᱧ ᱛᱮᱦᱮᱧ ᱟᱵᱮᱱ ᱴᱷᱮᱱ ᱱᱤᱭᱟᱹ ᱵᱟᱠᱷᱨᱟ ᱠᱚᱠᱚᱭ ᱦᱮᱡ ᱟᱠᱟᱱᱟ᱾ ᱵᱮᱴᱟ! ᱱᱤᱭᱟᱹ ᱵᱟᱠᱷᱨᱟ ᱢᱤᱫ ᱵᱤᱱᱛᱤ᱾ ᱵᱮᱴᱟ, ᱟᱢ ᱫᱚ ᱚᱠᱟ ᱵᱟᱠᱷᱨᱟᱢ ᱠᱷᱚᱡᱚᱜ ᱠᱟᱱᱟ ᱵᱮᱴᱟ? ᱱᱚᱣᱟ ᱠᱷᱮᱛ ᱵᱟᱹᱫᱽ ᱵᱟᱲᱜᱮ ᱵᱷᱤᱴᱟᱹ᱾ ᱢᱟᱨᱟᱝ ᱵᱮᱴᱟ, ᱪᱮᱫ ᱠᱷᱟᱹᱛᱤᱨᱮᱢ ᱠᱷᱚᱡᱚᱜ ᱠᱟᱱᱟ ᱵᱟᱵᱟ? ᱪᱮᱫ ᱠᱷᱟᱹᱛᱤᱨᱮᱢ ᱠᱷᱚᱡᱚᱜ ᱠᱟᱱᱟ? ᱪᱮᱫᱟᱜ ᱵᱟᱹᱧ ᱠᱷᱚᱡᱚᱜᱼᱟ? ᱢᱤᱫᱴᱟᱝ ᱦᱚᱯᱚᱱ ᱫᱚ ᱟᱭᱳ ᱵᱟᱵᱟ ᱫᱩᱞᱟᱹᱲ ᱛᱟᱞᱟ ᱥᱩᱠ ᱨᱮ, ᱟᱨ ᱤᱧ ᱠᱷᱟᱱ ᱫᱚ ᱨᱮᱸᱜᱮᱡ ᱡᱟᱞᱟ ᱯᱟᱸᱡᱟ ᱠᱟᱛᱮ ᱜᱚᱡᱚᱜᱼᱟ᱾ ᱵᱮᱴᱟ᱾ ᱟᱵᱮᱱ ᱫᱚ ᱪᱮᱫ ᱵᱮᱱ ᱢᱚᱱᱮᱭ ᱠᱟᱱᱟ? ᱵᱮᱴᱟ, ᱟᱨ ᱟᱹᱞᱤᱧ ᱫᱚ ᱪᱮᱫ ᱞᱤᱧ ᱢᱚᱱᱮᱭᱟ ᱵᱟᱵᱟ? ᱵᱟᱱᱟᱨ ᱦᱚᱯᱚᱱ ᱜᱮ ᱥᱩᱠ ᱥᱟᱱᱛᱤ ᱨᱮ ᱛᱟᱦᱮᱱ ᱛᱤᱧ ᱵᱮᱱ ᱵᱮᱴᱟ᱾ ᱢᱮᱱᱠᱷᱟᱱ ᱩᱠᱩᱨ ᱭᱳ, ᱟᱵᱮᱱ ᱜᱮᱛᱚ ᱥᱩᱠ ᱨᱮᱫᱚ ᱵᱟᱝ ᱵᱮᱱ ᱫᱚᱦᱚ ᱟᱠᱟᱫᱤᱧᱟ᱾ ᱵᱮᱴᱟ, ᱟᱢ ᱜᱮᱛᱚ ᱵᱮᱴᱟ ᱟᱹᱞᱤᱧᱟᱜ ᱢᱟᱱᱟ ᱵᱟᱨᱚᱱ ᱠᱟᱛᱷᱟ ᱵᱟᱢ ᱟᱸᱡᱚᱢ ᱞᱮᱜᱼᱟ᱾ ᱡᱳᱨ ᱡᱩᱞᱩᱢ ᱱᱚᱣᱟ ᱜᱷᱟᱨᱚᱸᱡᱽ ᱠᱷᱚᱱᱟᱜ ᱦᱚᱸ ᱥᱟᱦᱟ ᱵᱷᱮᱜᱟᱨ ᱨᱮᱢ ᱛᱟᱦᱮᱸᱭᱮᱱᱟ᱾ ᱟᱨ ᱚᱱᱟ ᱨᱮᱱ ᱫᱟᱭᱤ ᱦᱚᱸᱛᱚ ᱟᱵᱮᱱ ᱜᱮ᱾ ᱵᱮᱴᱟ᱾ ᱢᱤᱫ ᱫᱤᱱ ᱜᱟᱱ ᱠᱤᱢᱤᱱ ᱢᱮᱛᱟ ᱵᱮᱱ ᱱᱟᱯᱟᱭ ᱢᱟᱹᱱ ᱢᱚᱨᱡᱟᱫᱟ ᱵᱮᱱ ᱮᱢ ᱟᱠᱟᱫᱮᱭᱟ? ᱵᱟᱦᱟ, ᱥᱚᱦᱨᱟᱭ, ᱯᱟᱛᱟ, ᱯᱚᱨᱚᱵᱽ, ᱵᱚᱸᱜᱟ ᱵᱩᱨᱩ ᱨᱮ ᱵᱚᱸᱜᱟ ᱵᱟᱨᱚᱱ ᱠᱷᱚᱱ ᱦᱚᱸ ᱵᱮᱱ ᱢᱟᱱᱟ ᱵᱟᱨᱚᱱ ᱟᱠᱟᱫᱮᱭᱟ᱾ ᱵᱮᱴᱟ! ᱱᱚᱝᱠᱟ ᱚᱯᱚᱢᱟᱱ ᱟᱛᱮ ᱢᱮᱥᱟ ᱥᱟᱵ ᱜᱮ ᱛᱟᱦᱮᱸ ᱪᱤᱠᱟᱹ? ᱵᱮᱴᱟ! ᱚᱯᱚᱢᱟᱱ ᱫᱚ ᱵᱟᱝ ᱠᱟᱱᱟ ᱵᱮᱴᱟ᱾ ᱥᱟᱱᱛᱟᱲ ᱥᱟᱶᱛᱟ ᱨᱮᱭᱟᱜ ᱫᱷᱚᱨᱚᱢ ᱟᱹᱨᱤᱪᱟᱹᱞᱤ ᱞᱮᱠᱟᱛᱮ ᱪᱷᱟᱹᱰᱣᱤ ᱦᱚᱲ ᱫᱚᱠᱚ ᱪᱷᱩᱣᱟᱹᱛ ᱜᱮᱭᱟ ᱵᱮᱴᱟ᱾ ᱟᱵᱮᱱᱟᱜ ᱱᱚᱣᱟ ᱥᱚᱨᱮᱥ ᱥᱟᱱᱛᱟᱲ ᱥᱟᱶᱛᱟ, ᱢᱤᱫ ᱡᱟᱹᱛᱤ ᱢᱤᱫ ᱫᱷᱚᱨᱚᱢ ᱛᱟᱞᱟᱨᱮ ᱛᱤᱨᱞᱟᱹ ᱫᱚ ᱪᱷᱟᱹᱰᱣᱤ ᱧᱩᱛᱩᱢ ᱛᱮ ᱵᱚᱸᱜᱟ ᱵᱩᱨᱩ ᱴᱷᱮᱱᱮ ᱪᱷᱩᱣᱟᱹᱛ ᱮᱱᱟ᱾ ᱵᱮᱴᱟ! ᱟᱨ ᱮᱴᱟᱜ ᱡᱟᱹᱛᱤ ᱮᱴᱟᱜ ᱫᱷᱚᱨᱚᱢ ᱨᱮᱱ ᱛᱤᱨᱞᱟᱹ ᱫᱚ ᱡᱚᱢ ᱡᱟᱹᱛᱤᱭᱮᱫ ᱠᱚᱨᱮ ᱵᱚᱸᱜᱟ ᱵᱩᱨᱩ ᱫᱚ ᱨᱟᱹᱥᱠᱟᱹ ᱥᱟᱞᱟᱜ ᱠᱚ ᱟᱛᱟᱝ ᱫᱟᱨᱟᱢᱮᱫ᱾ ᱵᱮᱴᱟ! ᱱᱚᱜᱼᱚᱭ ᱱᱚᱝᱠᱟ ᱛᱟᱵᱮᱱ ᱟᱵᱮᱱᱟᱜ ᱫᱷᱚᱨᱚᱢ ᱟᱹᱨᱤᱪᱟᱹᱞᱤ᱾ ᱵᱮᱴᱟ! ᱵᱟᱵᱟ! ᱱᱚᱣᱟ ᱫᱚ ᱟᱢ ᱞᱮᱠᱟᱱ ᱢᱟᱹᱡᱷᱤ ᱢᱟᱱᱚᱛᱟᱱ ᱠᱚᱣᱟᱜ ᱛᱮᱭᱟᱨ ᱟᱹᱨᱤ ᱠᱟᱱᱟ᱾ ᱵᱮᱴᱟ! ᱟᱨ ᱱᱚᱣᱟ ᱟᱹᱨᱤᱪᱟᱹᱞᱤ ᱤᱧ ᱫᱚ ᱵᱟᱹᱧ ᱵᱟᱛᱟᱣᱟ᱾ ᱵᱮᱴᱟ! ᱵᱮᱴᱟ! ᱵᱟᱢ ᱵᱟᱛᱟᱣ ᱨᱮᱦᱚᱸ ᱵᱟᱵᱟ, ᱱᱚᱣᱟ ᱜᱮ ᱥᱟᱹᱨᱤᱭᱟᱜ ᱠᱟᱱᱟ᱾ ᱥᱟᱶᱛᱟ ᱟᱹᱨᱤ ᱢᱟᱱᱟᱣ ᱵᱟᱛᱟᱣ ᱵᱮᱜᱚᱨ ᱟᱹᱞᱤᱧᱟᱜ ᱪᱮᱫ ᱩᱯᱟᱹᱭ ᱜᱮ ᱵᱟᱹᱱᱩᱜ ᱛᱟᱹᱞᱤᱧᱟ᱾ ᱚᱱᱟ ᱩᱯᱟᱹᱭ ᱵᱟᱹᱱᱩᱜᱼᱟ ᱢᱮᱱ ᱠᱟᱛᱮ ᱤᱧ ᱦᱚᱸ ᱟᱞᱜᱟ ᱛᱮᱫᱚ ᱵᱟᱹᱧ ᱯᱟᱨᱚᱢ ᱜᱚᱫ ᱠᱟᱵᱮᱱᱟ᱾ ᱵᱮᱴᱟ! ᱤᱧ ᱞᱟᱹᱜᱤᱫ ᱪᱮᱫ ᱵᱮᱱ ᱪᱤᱠᱟᱹᱣ ᱠᱟᱫᱟ, ᱦᱮᱸ? ᱵᱮᱴᱟ! ᱩᱢᱮᱨ ᱫᱤᱱ ᱠᱷᱚᱱᱟᱜ ᱜᱮᱛᱚ ᱚᱱᱟ ᱵᱩᱲᱟᱹ ᱠᱟᱹᱴᱩᱵ ᱩᱫᱩᱜ ᱠᱟᱛᱮ ᱫᱩᱠ ᱠᱟᱛᱮ ᱵᱮᱱ ᱴᱷᱚᱯᱮ ᱟᱠᱟᱫ ᱫᱤᱧᱟ᱾ ᱢᱟᱨᱟᱝ ᱵᱮᱴᱟ᱾ ᱤᱧᱟᱹᱜ ᱦᱚᱸ ᱛᱚ ᱥᱩᱠ ᱨᱮ ᱛᱟᱦᱮᱸ ᱠᱟᱱᱟ, ᱤᱧ ᱫᱚ᱾ ᱵᱮᱴᱟ, ᱵᱮᱴᱟ, ᱵᱮᱴᱟ᱾ ᱩᱠᱩᱨ ᱵᱟᱝ ᱠᱟᱛᱷᱟ ᱫᱚ ᱵᱟᱹᱞᱤᱧ ᱢᱮᱱ ᱠᱟᱜ ᱜᱮᱭᱟ ᱵᱟᱵᱟ᱾ ᱮᱸᱰᱮᱠᱷᱟᱱ ᱵᱟᱵᱟ, ᱟᱢ ᱴᱷᱮᱱ ᱱᱟᱯᱟᱭ ᱱᱟᱯᱟᱭ ᱛᱮ ᱟᱨᱫᱟᱥ ᱤᱧ ᱫᱚᱦᱚᱭᱮᱫᱟ᱾ ᱵᱮᱴᱟ᱾ ᱱᱮ, ᱱᱮ ᱱᱚᱣᱟ ᱠᱟᱜᱚᱡᱽ ᱥᱟᱵ ᱢᱮ᱾ ᱵᱮᱴᱟ᱾ ᱟᱨ ᱱᱚᱣᱟ ᱠᱚᱞᱚᱢ ᱛᱮ ᱵᱩᱲᱟᱹ ᱠᱟᱹᱴᱩᱵ ᱦᱮᱸᱫᱮ ᱠᱟᱛᱮ ᱱᱟᱯᱟᱭ ᱛᱮ ᱴᱤᱯ ᱢᱮ᱾ ᱵᱮᱴᱟ᱾ ᱥᱟᱵ ᱢᱮ᱾ ᱵᱮᱴᱟ᱾ ᱦᱮᱸ ᱵᱮᱴᱟ, ᱱᱚᱣᱟ ᱫᱚ ᱪᱮᱫ ᱠᱟᱜᱚᱡᱽ ᱠᱟᱱᱟ ᱵᱮᱴᱟ? ᱟᱨ ᱱᱚᱣᱟ ᱠᱟᱜᱚᱡᱽ ᱨᱮᱫᱚ ᱪᱮᱫ ᱚᱞ ᱢᱮᱱᱟᱜᱼᱟ? ᱱᱤᱭᱟᱹ ᱥᱩᱠ ᱨᱮᱱᱟᱜ ᱠᱟᱜᱚᱡᱽ ᱠᱟᱱᱟ᱾ ᱵᱮᱴᱟ᱾ ᱱᱚᱣᱟ ᱠᱟᱜᱚᱡᱽ ᱨᱮ ᱚᱞ ᱢᱮᱱᱟᱜᱼᱟ, ᱫᱟᱢᱤᱱᱤ ᱠᱚᱦᱚ ᱴᱚᱴᱷᱟ ᱠᱟᱥᱢᱟᱨ ᱟᱹᱛᱩ ᱢᱟᱹᱡᱷᱤ ᱵᱟᱵᱟ ᱵᱟᱹᱡᱩᱱ ᱥᱚᱨᱮᱱ᱾ ᱵᱮᱴᱟ᱾ ᱟᱡ ᱨᱮᱱ ᱢᱟᱨᱟᱝ ᱵᱮᱴᱟ ᱦᱮᱸᱥᱟ ᱥᱚᱨᱮᱱᱟᱜ ᱪᱟᱹᱠᱨᱤ ᱦᱩᱭᱩᱜ ᱧᱩᱛᱩᱢ ᱛᱮ᱾ ᱵᱮᱴᱟ᱾ ᱰᱩᱝᱨᱤ ᱰᱩᱝᱨᱤ ᱦᱟᱥᱟ CCL company ᱴᱷᱮᱱ᱾ ᱵᱮᱴᱟ᱾ ᱟᱡᱟᱜ ᱠᱩᱥᱤ ᱛᱮ ᱟᱹᱠᱷᱨᱤᱧ ᱥᱟᱹᱨᱤ ᱠᱮᱫᱟ᱾ ᱵᱟᱝ᱾ ᱵᱟᱝ, ᱵᱟᱝ᱾ ᱱᱚᱣᱟ ᱡᱟᱱᱟᱢ ᱦᱟᱥᱟ ᱫᱚ ᱩᱱᱠᱩ ᱵᱤᱫᱮᱥᱤ ᱠᱚᱴᱷᱮᱱ ᱫᱚ ᱚᱦᱚᱜᱤᱧ ᱱᱤᱞᱟᱹᱢ ᱦᱚᱪᱚ ᱠᱮᱭᱟ ᱵᱮᱴᱟ, ᱚᱦᱚᱜᱤᱧ ᱱᱤᱞᱟᱹᱢ ᱦᱚᱪᱚ ᱠᱮᱭᱟ᱾ ᱤᱧ ᱫᱚ ᱵᱟᱝ ᱟᱹᱛᱤᱧᱟ ᱵᱮᱴᱟ᱾ ᱵᱟᱝ ᱟᱹᱛᱟᱢᱟ? ᱦᱳᱭ ᱵᱮᱴᱟ, ᱟᱢ ᱫᱚ ᱴᱷᱤᱠ ᱠᱟᱛᱷᱟ ᱜᱮᱢ ᱟᱸᱡᱚᱢ ᱟᱠᱟᱫᱼᱟ ᱵᱮᱴᱟ᱾ ᱟᱢ ᱫᱚ ᱱᱤᱥᱟᱹ ᱧᱩᱛᱟᱹ ᱫᱤᱥᱟᱹᱢ ᱟᱫ ᱪᱟᱵᱟᱣ ᱠᱟᱫᱟ᱾ ᱦᱟᱯᱲᱟᱢ ᱠᱚᱣᱟᱜ ᱥᱟᱨᱮᱡ ᱢᱮᱱᱟᱜ ᱵᱚᱸᱜᱟ ᱛᱷᱟᱯᱚᱱ ᱦᱟᱥᱟ ᱟᱢ ᱫᱚ ᱩᱡᱟᱹᱲ ᱨᱮᱭᱟᱜ ᱮᱢ ᱠᱩᱨᱩᱢᱩᱴᱩ ᱠᱟᱱᱟ᱾ ᱪᱷᱤ ᱵᱮᱴᱟ, ᱪᱷᱤ, ᱱᱟᱥᱮ ᱫᱚ ᱩᱭᱦᱟᱹᱨ ᱢᱮᱥᱮ᱾ ᱵᱟᱵᱟ! ᱚᱱᱟ ᱩᱭᱦᱟᱹᱨ ᱫᱚ ᱠᱟᱛᱷᱟ ᱫᱚ ᱵᱟᱫ ᱠᱟᱜ ᱢᱮ᱾ ᱞᱚᱜᱚᱱ ᱚᱱᱟ ᱵᱚᱱᱫ ᱠᱟᱜᱚᱡᱽ ᱴᱤᱯ ᱢᱮ᱾ ᱵᱟᱝᱟ ᱵᱮᱴᱟ, ᱵᱟᱝ᱾ ᱟᱨ ᱵᱟᱠᱷᱟᱱ ᱡᱚᱵᱚᱨ ᱛᱮ ᱵᱟᱝ᱾ ᱵᱟᱝᱟ ᱵᱮᱴᱟ, ᱵᱟᱝ᱾ ᱤᱧᱟᱹᱜ ᱡᱤᱣᱤ ᱛᱟᱦᱮᱱ ᱵᱷᱳᱨ ᱤᱧ ᱫᱚ ᱵᱟᱝ᱾ ᱟᱞᱚ ᱟᱛᱟᱢᱟ ᱵᱮᱴᱟ᱾ ᱭᱩ! ᱤᱧᱤᱧ ᱪᱟᱹᱠᱨᱤᱭᱟ, ᱚᱱᱟ ᱛᱮᱫᱚ ᱵᱟᱹᱲᱤᱡᱚᱜ ᱠᱟᱱᱟ ᱵᱟᱝ? ᱵᱟᱵᱟ, ᱵᱮᱥ ᱵᱮᱥ ᱛᱤᱧ ᱢᱮᱛᱟᱢ ᱠᱟᱱᱟ, ᱞᱚᱜᱚᱱ ᱴᱤᱯᱟ ᱢᱮ᱾ ᱵᱟᱝᱟ ᱵᱮᱴᱟ, ᱵᱟᱝ᱾ ᱤᱧ ᱞᱟᱹᱭᱟᱢ ᱠᱟᱹᱱᱟᱹᱧ ᱛᱚ, ᱤᱧᱟᱹᱜ ᱡᱤᱣᱤ ᱛᱟᱦᱮᱱ ᱵᱷᱳᱨ ᱤᱧ ᱫᱚ ᱵᱟᱝ ᱟᱹᱛᱤᱧᱟ᱾ ᱪᱮᱫ? ᱵᱟᱝ ᱟᱛᱟᱢᱟ? ᱵᱟᱝ, ᱵᱟᱝ, ᱵᱟᱝ᱾ ᱵᱚᱨᱚᱝ ᱱᱚᱣᱟ ᱠᱟᱜᱚᱡᱽ ᱫᱚ ᱪᱟᱯᱟᱫ ᱜᱤᱰᱤ ᱠᱮᱭᱟ᱾ ᱵᱟᱵᱟ! ᱱᱚᱣᱟ ᱫᱚ ᱵᱮᱥ ᱫᱚ ᱵᱟᱢ ᱠᱟᱹᱢᱤᱭᱟ᱾ ᱵᱟᱰᱟᱭ, ᱟᱢ ᱫᱚ ᱵᱮᱥ ᱵᱮᱥ ᱛᱮᱫᱚ ᱵᱟᱝ ᱟᱛᱟᱢᱟ᱾ ᱟᱢ ᱫᱚ ᱥᱟᱵ ᱛᱤᱨᱩᱵ ᱠᱟᱛᱮ ᱨᱟᱥᱴᱨᱤᱭᱚ ᱵᱟᱝᱟ ᱵᱮᱴᱟ, ᱵᱟᱝ᱾ ᱟᱞᱚ ᱟᱛᱟᱢᱟ ᱵᱮᱴᱟ᱾ ᱱᱚᱝᱠᱟ ᱫᱚ ᱟᱞᱚᱢ ᱠᱟᱹᱢᱤ ᱵᱟᱵᱟ᱾ ᱫᱮᱞᱟ᱾ ᱤᱧ ᱫᱚ ᱵᱟᱝ᱾ ᱫᱮᱞᱟ, ᱦᱤᱡᱩᱜ ᱢᱮ᱾ ᱤᱧ ᱵᱟᱵᱟ ᱢᱮᱛᱟᱢ ᱠᱟᱱᱟ᱾ ᱦᱤᱡᱩᱜ ᱢᱮ᱾ ᱵᱮᱴᱟ᱾ ᱪᱮᱫ ᱦᱩᱭᱩᱜ ᱠᱟᱱᱟ ᱱᱚᱣᱟ ᱠᱚᱫᱚ? ᱫᱤᱱ ᱦᱤᱞᱳᱜ ᱧᱩ ᱵᱩᱞ ᱠᱟᱛᱮᱢ ᱦᱤᱡᱩᱜ ᱠᱟᱱᱟ ᱟᱨ ᱱᱚᱣᱟ ᱚᱲᱟᱜ ᱨᱮ ᱟᱢ ᱫᱚ ᱠᱟᱹᱭᱡᱟᱹ ᱠᱷᱟᱹᱯᱟᱹᱨᱤ ᱜᱮᱢ ᱮᱛᱚᱦᱚᱵ ᱟᱠᱟᱫᱟ᱾ ᱠᱟᱹᱭᱡᱟᱹ! 100 ᱵᱟᱨ ᱤᱧ ᱠᱟᱹᱭᱡᱟᱹ᱾ ᱵᱮᱴᱟ᱾ ᱮ ᱮᱫᱮᱞ, ᱟᱢᱟᱜ ᱫᱚ ᱪᱮᱫ ᱪᱤᱠᱟᱹᱜ ᱠᱟᱱ ᱛᱟᱢᱟ, ᱦᱮᱸ? ᱟᱢ ᱫᱚ ᱱᱩᱠᱤᱱ ᱴᱷᱮᱱ ᱠᱷᱚᱱ ᱡᱚᱛᱚᱢ ᱧᱟᱢᱟ ᱛᱮ ᱵᱚᱱᱫᱚ ᱠᱚᱨᱮ ᱛᱩᱞ᱾ ᱵᱮᱴᱟ᱾ ᱟᱢ ᱜᱮᱛᱚ ᱱᱩᱠᱤᱱ ᱨᱮᱱ ᱫᱚ ᱥᱟᱫᱮᱨ ᱥᱚᱦᱟᱜ ᱛᱩᱞᱟᱹ ᱦᱚᱯᱚᱱ ᱵᱮᱴᱟ᱾ ᱵᱟᱵᱟ, ᱧᱮᱞ ᱡᱚᱝ ᱟᱞᱟᱝ ᱛᱚ ᱵᱟᱵᱟ, ᱵᱟᱨ ᱢᱮᱫ ᱛᱮᱵᱮᱱ ᱧᱮᱞ ᱠᱮᱫᱟ ᱛᱚ ᱢᱟᱨᱟᱝ ᱫᱟᱫᱟ ᱚᱵᱚᱥᱛᱟ᱾ ᱚᱱᱟ ᱛᱮᱜᱮ ᱢᱮᱛᱟᱵᱮᱱ ᱠᱟᱱᱟ ᱵᱟᱵᱟ, ᱟᱵᱮᱱ ᱫᱚ ᱟᱫᱚ ᱪᱚᱞᱚ ᱞᱚᱜᱚᱱ ᱥᱟᱹᱛ ᱥᱟᱯᱲᱟᱣ ᱵᱮᱱ, ᱟᱨ ᱵᱟᱝ ᱫᱚ ᱚᱱᱟ ᱥᱟᱦᱟᱨ ᱱᱟᱜᱟᱨ ᱛᱮᱵᱚᱱ ᱪᱟᱞᱟᱜᱼᱟ᱾ ᱦᱮᱸ ᱵᱟᱵᱟ, ᱪᱮᱫ ᱟᱨᱚ ᱱᱚᱝᱠᱟ ᱫᱚᱵᱮᱱ ᱵᱷᱟᱹᱵᱤᱛᱚᱜ ᱠᱟᱱᱟ? ᱵᱮᱴᱟ, ᱩᱭᱦᱟᱹᱨᱚᱜ ᱠᱟᱱᱟᱞᱤᱧ ᱵᱮᱴᱟ, ᱟᱵᱮᱱᱟᱜ ᱠᱟᱛᱷᱟ ᱜᱮᱞᱤᱧ ᱩᱭᱦᱟᱹᱨᱚᱜ ᱠᱟᱱᱟ᱾ ᱵᱟᱵᱟ, ᱤᱧ ᱢᱮᱛᱟᱵᱮᱱ ᱠᱟᱱ ᱫᱚ ᱵᱟᱵᱟ, ᱟᱵᱮᱱ ᱫᱚ ᱟᱹᱞᱤᱧᱟᱜ ᱠᱟᱛᱷᱟ ᱠᱚᱫᱚ ᱟᱫᱚ ᱵᱟᱝ ᱩᱭᱦᱟᱹᱨᱚᱜ ᱞᱟᱜᱟᱣ ᱵᱮᱱᱟ᱾ ᱟᱵᱮᱱ ᱫᱚ ᱪᱚᱞᱚ ᱞᱚᱜᱚᱱ ᱥᱟᱹᱛ ᱥᱟᱯᱲᱟᱣ ᱵᱮᱱ, ᱟᱨ ᱚᱱᱟ ᱥᱟᱦᱟᱨ ᱱᱟᱜᱟᱨ ᱛᱮᱵᱚᱱ ᱪᱟᱞᱟᱜᱼᱟ᱾ ᱪᱚᱞᱚ ᱵᱟᱵᱟ, ᱪᱚᱞᱚ, ᱛᱟᱲᱟᱢ ᱵᱮᱱ, ᱪᱚᱞᱚ᱾ ᱮᱭ, ᱚᱠᱟ ᱛᱮᱢ ᱛᱟᱲᱟᱢ ᱦᱚᱪᱚᱭᱮᱫ ᱠᱤᱱᱟ? ᱩᱭᱦᱟᱹᱨ ᱦᱚᱪᱚ ᱠᱤᱱ ᱢᱮ᱾ ᱵᱟᱵᱟ, ᱵᱮᱴᱟ᱾ ᱢᱤᱫ ᱡᱟᱸᱜᱟ ᱛᱟᱲᱟᱢ ᱞᱟᱦᱟ ᱤᱧᱟᱹᱜ ᱠᱟᱛᱷᱟ ᱩᱭᱦᱟᱹᱨ ᱢᱮ᱾ ᱵᱮᱴᱟ᱾ ᱩᱭᱦᱟᱹᱨ ᱟᱹᱠᱤᱱ ᱪᱮᱫᱟᱜ ᱟᱨ ᱟᱢᱟᱜ ᱠᱟᱛᱷᱟ ᱫᱚ? ᱤᱧ ᱢᱮᱱᱫᱟ ᱟᱢᱟᱜ ᱠᱟᱛᱷᱟ ᱠᱤᱱ ᱩᱭᱦᱟᱹᱨᱟ ᱪᱮᱫᱟᱜ? ᱵᱟᱵᱟ, ᱪᱚᱞᱚ ᱟᱢ ᱫᱚ ᱛᱟᱲᱟᱢ ᱢᱮᱥᱮ ᱵᱟᱵᱟ᱾ ᱦᱳᱭ, ᱪᱚᱞᱚ ᱞᱚᱜᱚᱱ ᱛᱟᱲᱟᱢ ᱢᱮ᱾ ᱵᱮᱴᱟ᱾ ᱵᱟᱝ, ᱵᱟᱝ ᱪᱟᱞᱟᱜ᱾ ᱵᱟᱵᱟ᱾ ᱵᱟᱵᱟ, ᱮ, ᱵᱟᱵᱟ᱾ ᱤᱧ ᱵᱟᱯᱞᱟ ᱮᱢ ᱦᱚᱪᱚᱧ ᱢᱮ᱾ ᱛᱟᱨᱯᱚᱨ ᱡᱟᱦᱟᱸ ᱮᱭ! ᱚᱱᱟ ᱨᱩᱣᱟᱹ ᱪᱮᱴᱷᱟ ᱦᱚᱲᱢᱚ ᱨᱮᱵᱮᱱ ᱠᱚᱞᱚᱠᱚᱛᱚ ᱡᱚᱵᱚᱨ ᱠᱟᱱᱟ, ᱟᱵᱮᱱᱟᱜ ᱫᱚ ᱪᱮᱫ ᱢᱚᱛᱞᱚᱵ ᱛᱟᱵᱮᱱ ᱞᱟᱹᱭ ᱵᱮᱱ ᱥᱮ? ᱭᱩᱜᱚ! ᱤᱧᱟᱹᱜ ᱢᱚᱛᱞᱚᱵ ᱫᱚ ᱦᱩᱭᱩᱜ ᱠᱟᱱᱟ, ᱤᱧ ᱵᱟᱵᱟ ᱦᱟᱥᱟ ᱤᱧ ᱦᱟᱹᱴᱤᱧ ᱦᱚᱴᱚᱣᱟᱹᱧ ᱢᱟ, ᱛᱟᱨᱯᱚᱨ ᱡᱟᱦᱟᱸ ᱛᱮᱜᱮ ᱪᱟᱞᱟᱜ᱾ ᱵᱮᱴᱟ, ᱟᱵᱮᱱᱟᱜ ᱡᱚᱛᱚ ᱠᱟᱛᱷᱟᱧ ᱵᱩᱡᱷᱟᱹᱣ ᱠᱟᱫᱟ ᱵᱟᱵᱟ᱾ ᱵᱮᱴᱟ, ᱟᱢ ᱡᱚᱠᱷᱚᱱ ᱤᱧᱟᱹᱜ ᱦᱟᱥᱟ ᱡᱟᱭᱜᱟ ᱵᱟᱲᱜᱮ ᱚᱲᱟᱜ ᱵᱷᱤᱴᱟᱹ ᱨᱮᱱᱟᱜ ᱵᱟᱠᱷᱨᱟᱢ ᱠᱷᱚᱡᱚᱜ ᱠᱟᱱᱟ ᱵᱮᱴᱟ, ᱛᱟᱦᱞᱮ ᱠᱷᱟᱱ ᱵᱮᱴᱟ, ᱵᱟᱱᱟᱨ ᱵᱚᱭᱦᱟᱧ ᱦᱟᱹᱴᱤᱧ ᱟᱵᱮᱱᱟ᱾ ᱦᱟᱹᱴᱤᱧ ᱟᱵᱮᱱᱟᱹᱧ ᱫᱚ ᱵᱟᱝ, ᱛᱮᱦᱮᱧ ᱱᱤᱛ ᱜᱮ ᱦᱟᱹᱴᱤᱧ ᱟᱹᱞᱤᱧ ᱦᱩᱭᱩᱜ ᱛᱟᱢᱟ᱾ ᱵᱮᱴᱟ᱾ ᱦᱟᱹᱴᱤᱧ ᱨᱮᱭᱟᱜ ᱫᱚ ᱟᱨᱚ ᱪᱮᱫ ᱢᱮᱱᱟᱜᱼᱟ? ᱮᱭ ᱮᱫᱮᱞ! ᱤᱧ ᱢᱮᱱ ᱮᱫᱟ ᱡᱚᱛᱚ ᱦᱟᱥᱟ ᱡᱟᱭᱜᱟ ᱮᱢ ᱮᱠᱞᱟ ᱵᱮᱥᱤ ᱟᱞᱚᱢ ᱯᱷᱚᱴᱚᱨ ᱯᱷᱚᱴᱚᱨᱚᱜᱼᱟ᱾ ᱱᱚᱛᱮ ᱟᱸᱡᱚᱢ ᱢᱮ᱾ ᱫᱟᱫᱟᱭ ᱠᱚᱭ ᱪᱮᱫ ᱦᱟᱥᱟ? ᱫᱟᱫᱟᱭ ᱠᱚᱭ ᱪᱮᱫᱟᱜ ᱪᱟᱥᱟ? ᱟᱸᱡᱚᱢ ᱢᱮ᱾ ᱟᱢᱟᱜ ᱦᱟᱥᱟ ᱵᱷᱟᱜᱽ ᱫᱚ ᱦᱟᱹᱴᱤᱧ ᱠᱟᱛᱮ ᱫᱚ ᱢᱟᱨᱟᱝᱚᱜ ᱫᱚ ᱵᱟᱹᱱᱩᱜ ᱛᱟᱹᱞᱤᱧᱟ ᱵᱟᱹᱦᱩ ᱜᱚ᱾ ᱟᱵᱮᱱ ᱫᱚ ᱟᱞᱚᱵᱮᱱ ᱵᱷᱟᱹᱵᱤᱛᱚᱜᱼᱟ᱾ ᱟᱹᱞᱤᱧ ᱱᱤᱛᱚᱜ ᱜᱮ ᱱᱚᱣᱟ ᱟᱹᱛᱩ ᱨᱮ ᱢᱤᱫ ᱵᱟᱨ ᱦᱚᱲ ᱡᱟᱣᱨᱟ ᱠᱚ ᱞᱟᱹᱜᱤᱫ ᱜᱚᱰᱮᱛ ᱦᱟᱲᱟᱢ ᱞᱤᱧ ᱦᱚᱦᱚᱣᱟᱭᱟ᱾ ᱢᱟᱹᱡᱷᱤ ᱫᱟᱫᱟ, ᱤᱧ ᱫᱚ ᱦᱚᱦᱚ ᱫᱚ ᱵᱟᱝ ᱦᱩᱭᱩᱜᱼᱟ, ᱤᱧ ᱦᱮᱡ ᱩᱛᱟᱹᱨ ᱟᱠᱟᱱᱟ᱾ ᱦᱮᱸ, ᱜᱚᱰᱮᱛ ᱵᱚᱠᱚᱧ᱾ ᱦᱮᱸ, ᱟᱵᱮᱱ ᱥᱮᱴᱮᱨ ᱟᱠᱟᱱᱟ? ᱦᱮᱸ, ᱟᱪᱪᱷᱟ, ᱟᱪᱪᱷᱟ, ᱟᱪᱪᱷᱟ᱾ ᱟᱢ ᱜᱮ ᱚᱨᱚ ᱥᱚᱨᱚᱧ ᱯᱟᱸᱡᱟᱭᱮᱫ ᱢᱮᱭᱟ᱾ ᱦᱮᱸ, ᱦᱮᱸ᱾ ᱟᱢ ᱜᱮ ᱱᱚᱣᱟ ᱪᱮᱛᱟᱱ ᱯᱟᱲᱟ ᱠᱤᱱ ᱞᱚᱥᱚ ᱫᱷᱚᱥᱚ ᱵᱟᱨ ᱵᱚᱭᱦᱟ ᱫᱚᱠᱤᱱ ᱛᱟᱯᱟᱢ ᱟᱠᱟᱱᱟ ᱵᱟᱝ? ᱦᱮᱸ᱾ ᱟᱫᱚ ᱢᱟᱥᱮ ᱮᱱᱛᱮ ᱚᱱᱟ ᱠᱩᱞᱦᱤ ᱫᱩᱲᱩᱵ ᱠᱤᱱ ᱦᱚᱦᱚ ᱠᱟᱫᱟ᱾ ᱦᱮᱸ᱾ ᱟᱫᱚ ᱟᱞᱮ ᱢᱟ ᱪᱮᱫ ᱦᱚᱸ ᱵᱟᱝᱞᱮ ᱴᱷᱤᱠᱟᱹ ᱵᱩᱴᱟᱹ ᱫᱟᱲᱮᱭᱟᱜ ᱠᱟᱱᱟ᱾ ᱟᱪᱪᱷᱟ᱾ ᱟᱫᱚ ᱚᱱᱟᱜᱮ ᱪᱚᱞᱚ ᱥᱮ, ᱪᱚᱞᱚ ᱥᱮ ᱠᱟᱹᱴᱤᱡ᱾ ᱟᱪᱪᱷᱟ, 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 ᱟᱪᱪᱷᱟ᱾ ᱪᱚᱞᱚ, ᱪᱚᱞᱚ᱾ ᱦᱟᱯᱮ ᱢᱮᱰᱟᱢ, ᱦᱟᱯᱮ, ᱦᱟᱯᱮ, ᱦᱟᱯᱮ᱾ ᱟᱞᱚ, ᱟᱞᱚᱢ ᱤᱫᱤᱭᱮᱭᱟ᱾ ᱡᱟᱦᱟᱸᱭ ᱟᱯᱱᱟᱨᱟᱜ ᱡᱷᱟᱢᱮᱞᱟ ᱵᱟᱭ ᱥᱟᱞᱟ ᱜᱚᱴᱟ ᱫᱟᱲᱮᱭᱟᱜ ᱠᱟᱱᱟ, ᱩᱱᱤ ᱟᱨᱚ ᱮᱴᱟᱜ ᱦᱚᱲᱟᱜ ᱥᱟᱞᱟ ᱜᱚᱴᱟ ᱫᱟᱲᱮᱭᱟᱜᱼᱟ? ᱭᱟ, ᱱᱩᱱᱟᱹᱜ ᱥᱩᱞᱩᱠ ᱜᱷᱟᱨᱚᱸᱡᱽ ᱨᱮ ᱟᱨ ᱟᱯᱱᱟᱨᱟᱜ ᱡᱷᱟᱢᱮᱞᱟ ᱫᱚ ᱪᱮᱫ ᱭᱟ? ᱳᱭ ᱜᱚᱰᱮᱛ ᱵᱚᱠᱚᱧ, ᱛᱮᱦᱮᱧ ᱤᱧ ᱢᱟᱹᱡᱷᱤ ᱦᱩᱭ ᱠᱟᱛᱮ ᱤᱧᱟᱹᱜ ᱜᱷᱟᱨᱚᱸᱡᱽ ᱜᱮ ᱥᱩᱠ ᱥᱟᱱᱛᱤ ᱛᱮ ᱵᱟᱹᱧ ᱫᱚᱦᱚ ᱫᱟᱲᱮ ᱠᱟᱫᱟ ᱜᱚᱰᱮᱛ ᱵᱚᱠᱚᱧ᱾ ᱤᱧ ᱫᱩᱧ ᱯᱟᱺᱰᱩ ᱦᱚᱪᱚ ᱠᱟᱱᱟ ᱜᱚᱰᱮᱛ ᱵᱚᱠᱚᱧ, ᱤᱧ ᱫᱩᱧ ᱯᱟᱺᱰᱩ ᱦᱚᱪᱚ ᱠᱟᱱᱟ᱾ ᱢᱟᱹᱡᱷᱤ ᱫᱟᱫᱟ, ᱟᱨᱮ ᱪᱮᱫ ᱪᱤᱠᱟᱹᱣ ᱠᱟᱱᱟ? ᱪᱮᱫᱟᱜ ᱮᱢ ᱨᱟᱜ ᱮᱫᱟ? ᱢᱟᱹᱡᱷᱤ ᱫᱟᱫᱟ, ᱦᱤᱞᱤ ᱫᱟᱹᱭ, ᱟᱨᱮ ᱪᱮᱫ ᱪᱤᱠᱟᱹᱣ ᱠᱟᱱᱟ? ᱪᱮᱫᱟᱜ ᱯᱮ, ᱪᱮᱫᱟᱜ? ᱜᱚᱰᱮᱛ ᱦᱟᱲᱟᱢ, ᱪᱮᱫ ᱤᱧ ᱞᱟᱹᱭᱟᱢᱟ ᱜᱚᱰᱮᱛ ᱦᱟᱲᱟᱢ? ᱟᱯᱱᱟᱨᱟᱜ ᱜᱷᱟᱨᱚᱸᱡᱽ ᱨᱮ ᱱᱩᱠᱩ ᱦᱚᱯᱚᱱ ᱠᱤᱢᱤᱱ ᱥᱩᱠ ᱥᱟᱱᱛᱤ ᱨᱮ ᱵᱟᱝ ᱞᱤᱧ ᱫᱚᱦᱚ ᱫᱟᱲᱮᱭᱟᱠᱚ ᱠᱟᱱᱟ᱾ ᱦᱳᱭ ᱜᱚᱰᱮᱛ ᱵᱚᱠᱚᱧ, ᱛᱮᱦᱮᱧ ᱥᱩᱠ ᱥᱟᱱᱛᱤ ᱨᱮ ᱫᱚᱦᱚ ᱠᱚ ᱞᱟᱹᱜᱤᱫ ᱟᱹᱞᱤᱧᱟᱜ ᱦᱟᱥᱟ ᱡᱟᱭᱜᱟ, ᱚᱲᱟᱜ ᱵᱷᱤᱴᱟᱹ ᱱᱩᱠᱤᱱ ᱦᱚᱯᱚᱱᱤᱧ ᱛᱟᱹᱠᱤᱱ ᱵᱟᱨᱟᱵᱟᱨᱤ ᱛᱮᱞᱤᱧ ᱦᱟᱹᱴᱤᱧ ᱟᱹᱠᱤᱱᱟ᱾ ᱢᱟᱹᱡᱷᱤ ᱫᱟᱫᱟ, ᱱᱚᱣᱟ ᱫᱚ ᱪᱮᱫ ᱠᱟᱛᱷᱟᱢ ᱞᱟᱹᱭᱫᱟ ᱢᱟᱹᱡᱷᱤ ᱫᱟᱫᱟ? ᱟᱵᱮᱱ ᱡᱤᱣᱮᱫ ᱛᱟᱦᱮᱱ ᱛᱮ ᱢᱟᱨᱟᱝᱵᱟ, ᱩᱱᱤ ᱛᱟᱹᱠᱤᱱ ᱪᱮᱫ ᱫᱤᱥᱚᱢ ᱨᱮ ᱵᱟᱵᱮᱱ ᱧᱮᱞᱮᱫ ᱛᱮ? ᱜᱚ ᱵᱟᱵᱟ ᱡᱤᱣᱮᱫ ᱛᱟᱦᱮᱱ ᱛᱮ ᱦᱚᱯᱚᱱ ᱴᱷᱮᱱ ᱦᱟᱥᱟ ᱡᱟᱭᱜᱟ ᱠᱚ ᱦᱟᱹᱴᱤᱧᱮᱫ ᱛᱮ? ᱦᱳᱭ ᱜᱚ ᱵᱷᱟᱹᱭᱳ, ᱧᱮᱞ ᱫᱚᱞᱤᱧ ᱧᱮᱞᱮᱫ ᱠᱚᱣᱟ, ᱦᱟᱹᱴᱤᱧ ᱠᱚ ᱠᱟᱱ ᱜᱮᱭᱟ ᱠᱚ᱾ ᱢᱮᱱᱠᱷᱟᱱ, ᱟᱨᱮ, ᱟᱯᱟ ᱵᱟᱨᱟᱵᱟᱨᱤ ᱛᱮ ᱢᱤᱫ ᱵᱟᱨ ᱠᱟᱛᱷᱟ ᱫᱚ ᱩᱭᱦᱟᱹᱨ ᱵᱷᱟᱹᱵᱤᱛ ᱨᱮᱭᱟᱜ ᱠᱟᱹᱴᱤᱡ ᱞᱟᱹᱠᱛᱤ ᱵᱟᱹᱱᱩᱜ ᱥᱮ? ᱵᱟᱝ! ᱵᱟᱝᱟ ᱜᱚᱰᱮᱛ ᱵᱚᱠᱚᱧ, ᱟᱹᱞᱤᱧ ᱞᱟᱹᱜᱤᱫ ᱛᱮᱫᱚ ᱵᱟᱝ ᱩᱭᱦᱟᱹᱨ ᱞᱟᱜᱟᱣ ᱠᱚᱣᱟ᱾ ᱟᱹᱞᱤᱧ ᱫᱚ ᱥᱩᱠ ᱥᱟᱱᱛᱤ ᱨᱮᱜᱮ ᱞᱤᱧ ᱛᱟᱦᱮᱱᱟ ᱜᱚᱰᱮᱛ ᱵᱚᱠᱚᱧ᱾ ᱢᱟᱹᱡᱷᱤ ᱫᱟᱫᱟ᱾ ᱜᱚᱰᱮᱛ ᱵᱚᱠᱚᱧ, ᱟᱢᱮᱢ ᱦᱮᱡ ᱟᱠᱟᱱ ᱨᱮᱫᱚ ᱫᱮᱱ ᱞᱚᱜᱚᱱ ᱞᱚᱜᱚᱱ ᱤᱧᱟᱹᱜ ᱦᱟᱥᱟ ᱡᱟᱭᱜᱟ ᱟᱨ ᱱᱚᱣᱟ ᱚᱲᱟᱜ ᱵᱷᱤᱴᱟᱹ ᱱᱩᱠᱤᱱ ᱦᱚᱯᱚᱱᱤᱧ ᱛᱟᱹᱠᱤᱱ ᱦᱟᱹᱴᱤᱧ ᱟᱹᱠᱤᱱ ᱢᱮ᱾ ᱵᱟᱝᱟ ᱢᱟᱹᱡᱷᱤ ᱫᱟᱫᱟ, ᱤᱧ ᱫᱚ ᱱᱚᱣᱟ ᱠᱟᱹᱢᱤ ᱫᱚ ᱚᱦᱚᱧ ᱠᱟᱹᱢᱤ ᱠᱮᱭᱟ ᱢᱟᱹᱡᱷᱤ ᱫᱟᱫᱟ, ᱚᱦᱚᱧ ᱠᱟᱹᱢᱤ ᱠᱮᱭᱟ᱾ ᱪᱮᱫᱟᱜ ᱵᱟᱢ ᱫᱟᱲᱮᱭᱟᱜᱼᱟ ᱜᱚᱴᱩ ᱛᱚᱲᱟ? ᱪᱮᱫᱟᱜ ᱵᱟᱢ ᱫᱟᱲᱮᱭᱟᱜᱼᱟ? ᱟᱯᱟᱛᱟᱜ ᱦᱟᱥᱟ ᱫᱚ ᱦᱚᱯᱚᱱᱟᱜ ᱦᱚᱠ ᱠᱟᱱᱟ᱾ ᱚᱱᱟᱛᱤᱧ ᱢᱮᱛᱟᱢ ᱠᱟᱱᱟ ᱜᱚᱴᱩ ᱛᱚᱲᱟ, ᱟᱯᱟᱛᱟᱜ ᱦᱟᱥᱟ ᱫᱚ ᱡᱚᱠᱷᱟ ᱡᱚᱠᱷᱟ ᱛᱮ ᱦᱟᱹᱴᱤᱧ ᱟᱹᱠᱤᱱ ᱢᱮ᱾ ᱟᱢᱟᱜ ᱱᱚᱣᱟ ᱠᱟᱛᱷᱟ ᱫᱚ ᱚᱦᱚᱧ ᱫᱚᱦᱚ ᱠᱮᱭᱟ᱾ ᱟᱞᱚᱢ ᱡᱚᱵᱚᱨᱤᱧᱟ ᱦᱤᱞᱤ, ᱤᱧ ᱫᱚ ᱵᱟᱝ ᱟᱹᱛᱤᱧᱟ, ᱤᱧ ᱫᱚ ᱵᱟᱝ ᱟᱹᱛᱤᱧᱟ᱾ ᱮᱭᱟ, ᱮᱭ ᱜᱚᱰᱮᱛ ᱵᱚᱠᱚᱧ, ᱪᱮᱫᱟᱜ ᱵᱟᱝ ᱟᱛᱟᱢᱟ? ᱱᱚᱣᱟ ᱠᱟᱥᱢᱟᱨ ᱟᱹᱛᱩ ᱵᱟᱹᱡᱩᱱ ᱢᱟᱹᱡᱷᱤ ᱟᱭᱟᱜ ᱱᱚᱣᱟ ᱢᱟᱹᱡᱷᱤ ᱢᱮᱱ ᱫᱟᱲᱮ ᱛᱮ, ᱫᱟᱲᱮ ᱩᱨᱤᱡ ᱠᱟᱛᱮ ᱟᱢᱤᱧ ᱦᱩᱠᱩᱢᱟᱢ ᱠᱟᱱᱟ, ᱦᱩᱠᱩᱢ, ᱵᱩᱡᱷᱟᱹᱣ? ᱢᱟᱹᱡᱷᱤ ᱫᱟᱫᱟ, ᱟᱢᱟᱜ ᱦᱩᱠᱩᱢ ᱠᱟᱛᱷᱟ ᱢᱟᱱᱟᱣ ᱵᱟᱛᱟᱣᱟᱹᱧ ᱢᱟᱹᱡᱷᱤ ᱫᱟᱫᱟ᱾ ᱟᱢᱟᱜ ᱦᱩᱠᱩᱢ ᱠᱟᱛᱷᱟ ᱢᱤᱫᱴᱟᱝ ᱜᱚᱰᱮᱛ ᱦᱩᱭ ᱠᱟᱛᱮ ᱪᱤᱠᱟᱹᱛᱤᱧ ᱦᱮᱞᱟᱭᱟ ᱢᱟᱹᱡᱷᱤ ᱫᱟᱫᱟ, ᱪᱤᱠᱟᱹᱛᱤᱧ ᱦᱮᱞᱟᱭᱟ? ᱢᱮᱱᱠᱷᱟᱱ ᱚᱱᱟ ᱢᱟᱲᱟᱝ ᱱᱩᱠᱤᱱ ᱟᱢᱨᱮᱱ ᱦᱚᱯᱚᱱ ᱛᱟᱹᱠᱤᱱ ᱢᱤᱫ ᱵᱟᱨ ᱠᱟᱛᱷᱟᱧ ᱠᱩᱞᱤ ᱠᱤᱱᱟ᱾ ᱮ ᱦᱮᱥᱟ, ᱮ ᱟᱫᱮᱞ, ᱮᱭᱟ, ᱟᱢᱨᱮᱱ ᱟᱭᱳ ᱵᱟᱵᱟ ᱢᱟ, ᱟᱵᱮᱱ ᱨᱮᱱ ᱟᱭᱳ ᱵᱟᱵᱟ ᱢᱟ ᱟᱵᱮᱱ ᱵᱟᱠᱷᱨᱟ ᱛᱮ ᱵᱟᱨᱟᱵᱟᱨᱤ ᱠᱟᱛᱮ ᱚᱛ ᱦᱟᱥᱟ ᱵᱷᱤᱴᱟᱹ ᱡᱚᱛᱚ ᱠᱤᱱ ᱦᱟᱹᱴᱤᱧ ᱞᱟᱹᱜᱤᱫᱚᱜ ᱠᱟᱱᱟ᱾ ᱢᱮᱱᱠᱷᱟᱱ ᱦᱮᱭᱟ, ᱟᱭᱳ ᱵᱟᱵᱟ ᱫᱚ ᱚᱠᱚᱭ ᱵᱮᱱ ᱫᱚᱦᱚ ᱠᱤᱱᱟ ᱭᱟ? ᱚᱠᱚᱭ ᱵᱮᱱ ᱫᱚᱦᱚ ᱠᱤᱱᱟ? ᱢᱟᱨᱟᱝᱵᱟ, ᱤᱧ ᱫᱚᱧ ᱪᱷᱩᱣᱟᱹᱛ ᱜᱮᱭᱟ, ᱢᱟᱱᱮ ᱪᱷᱟᱰᱣᱤ ᱵᱟᱹᱦᱩ ᱛᱤᱧ ᱵᱟᱹᱦᱩ ᱟᱠᱟᱱᱟ᱾ ᱱᱩᱠᱤᱱ ᱨᱮᱱ ᱵᱚᱸᱜᱟ ᱵᱩᱨᱩ ᱵᱟᱝ ᱥᱟᱦᱟᱣ ᱠᱚᱣᱟ᱾ ᱛᱟᱨ ᱢᱟᱱᱮ ᱟᱢ ᱫᱚ ᱵᱟᱢ ᱫᱚᱦᱚ ᱠᱤᱱᱟ, ᱛᱟᱭ ᱛᱚ? ᱵᱟᱝ, ᱵᱟᱝ᱾ ᱮ ᱮᱫᱮᱞ, ᱛᱟᱦᱞᱮ ᱟᱢᱟᱜ ᱠᱟᱛᱷᱟ ᱫᱚ ᱠᱟᱹᱡ ᱟᱸᱡᱚᱢ ᱞᱮᱜᱮ᱾ ᱢᱟᱨᱟᱝᱵᱟ᱾ ᱦᱟᱯᱮ ᱢᱟᱨᱟᱝᱵᱟ, ᱦᱚᱯᱚᱱ ᱢᱮ ᱠᱷᱟᱱ ᱫᱚ ᱟᱹᱞᱤᱧ ᱞᱤᱧ ᱨᱚᱲᱟ᱾ ᱢᱟ ᱡᱟᱹᱱᱤᱡ ᱡᱚᱠᱷᱚᱱ ᱦᱟᱥᱟ ᱦᱟᱹᱴᱤᱧ ᱫᱚ ᱦᱟᱛᱟᱣ ᱫᱟᱲᱮᱭᱟᱜ ᱠᱟᱱᱟ, ᱛᱚᱠᱷᱚᱱ ᱜᱚ ᱵᱟᱵᱟ ᱫᱚ ᱪᱮᱫᱟᱜ ᱵᱟᱭ ᱫᱚᱦᱚ ᱠᱤᱱᱟ? ᱪᱮᱫᱟᱜ ᱵᱟᱭ ᱫᱚᱦᱚ ᱠᱤᱱᱟ? ᱦᱟᱥᱟ ᱡᱚᱠᱷᱚᱱ ᱵᱟᱨᱟᱵᱟᱨᱤ ᱦᱟᱹᱴᱤᱧᱚᱜᱼᱟ, ᱛᱚᱵᱮ ᱠᱷᱟᱱ ᱜᱚ ᱵᱟᱵᱟ ᱪᱮᱛᱟᱱ ᱦᱚᱸ ᱵᱟᱱᱟ ᱦᱚᱲᱟᱜ ᱜᱮ ᱵᱟᱨᱟᱵᱟᱨᱤ ᱦᱚᱠ ᱢᱮᱱᱟᱜᱼᱟ᱾ ᱴᱷᱤᱠ ᱢᱮᱱᱟᱜᱼᱟ᱾ ᱮᱸᱰᱮᱠᱷᱟᱱ ᱟᱵᱮᱱᱟᱜ ᱠᱟᱛᱷᱟ ᱞᱮᱠᱟᱛᱮ ᱟᱹᱞᱤᱧ ᱫᱚᱞᱤᱧ ᱢᱮᱱᱟ, ᱜᱚ ᱵᱟᱵᱟ ᱦᱚᱸ ᱢᱤᱫ ᱦᱚᱲ ᱢᱤᱫ ᱦᱚᱲ ᱵᱚᱱ ᱦᱟᱹᱴᱤᱧ ᱠᱤᱱᱟ᱾ ᱵᱟᱝᱟ, ᱜᱚᱰᱮᱛ ᱵᱚᱠᱚᱧ᱾ ᱟᱹᱞᱤᱧ ᱫᱚ ᱟᱞᱚᱯᱮ ᱦᱟᱹᱴᱤᱧ ᱞᱤᱧᱟ᱾ ᱟᱹᱞᱤᱧ ᱫᱚ ᱟᱹᱞᱤᱧ ᱜᱮᱞᱤᱧ ᱛᱟᱦᱮᱱᱟ᱾ ᱚᱠᱚᱭ ᱦᱚᱯᱚᱱ ᱴᱷᱮᱱ ᱦᱚᱸ ᱵᱟᱝᱞᱤᱧ ᱛᱟᱦᱮᱱᱟ᱾ ᱮᱭᱟ, ᱮᱭ ᱜᱚᱰᱮᱛ ᱵᱚᱠᱚᱧ᱾ ᱢᱟᱹᱡᱷᱤ ᱫᱟᱫᱟ᱾ ᱪᱮᱫᱟᱜ ᱮᱢ ᱛᱤᱸᱜᱩ ᱛᱷᱤᱨ ᱮᱱᱟ? ᱢᱟ, ᱞᱚᱜᱚᱱ ᱞᱚᱜᱚᱱ ᱠᱤᱫᱤᱧᱟ ᱦᱟᱥᱟ ᱡᱟᱭᱜᱟ ᱟᱨ ᱱᱚᱣᱟ ᱚᱲᱟᱜ ᱵᱷᱤᱴᱟᱹ ᱦᱚᱯᱚᱱ ᱛᱟᱹᱠᱤᱱ ᱦᱟᱹᱴᱤᱧ ᱟᱹᱠᱤᱱ ᱢᱮ᱾ ᱦᱳᱭ ᱢᱟᱹᱡᱷᱤ ᱫᱟᱫᱟ, ᱟᱢ ᱡᱚᱠᱷᱚᱱ ᱱᱚᱣᱟ ᱜᱮᱢ ᱠᱷᱚᱡᱚᱜ ᱠᱟᱱᱟ, ᱮᱱᱠᱷᱟᱱ ᱱᱤᱛ ᱜᱮ ᱱᱚᱣᱟ ᱚᱲᱟᱜ ᱵᱷᱤᱴᱟᱹᱧ ᱦᱟᱹᱴᱤᱧ ᱟᱹᱠᱤᱱ ᱠᱟᱱᱟ ᱢᱟᱹᱡᱷᱤ ᱫᱟᱫᱟ, ᱵᱟᱨᱟᱵᱟᱹᱨᱤ ᱦᱟᱹᱴᱤᱧ ᱟᱹᱠᱤᱱ ᱠᱟᱱᱟ᱾ ᱦᱳᱭ ᱜᱚᱰᱮᱛ ᱵᱚᱠᱚᱧ᱾ ᱥᱮᱨᱢᱟ ᱯᱩᱨᱤ ᱪᱮᱛᱟᱱ ᱨᱮ ᱦᱩᱰᱩᱨ ᱵᱤᱡᱽᱞᱤ ᱢᱟᱞᱠᱟᱣᱮ, ᱛᱟᱞᱚᱯ ᱟᱠᱟᱱ ᱥᱟᱛᱮ ᱥᱟᱹᱲᱤᱢ ᱵᱟᱹᱨᱰᱩ ᱦᱚᱭ ᱛᱮ ᱞᱟᱲᱟᱣᱮ᱾ ᱟᱢᱟᱜ ᱵᱷᱤᱴᱟᱹ ᱵᱚᱦᱚᱜ ᱢᱟᱛᱟ ᱨᱮ ᱟᱢ ᱜᱮ ᱦᱩᱫᱤᱢ ᱞᱟᱜᱟᱣᱮ᱾ ᱜᱚᱸᱥᱟᱭ ᱴᱷᱟᱹᱠᱩᱨ ᱱᱟᱥᱟᱣᱮ ᱠᱟᱱ ᱟᱢ ᱫᱚ ᱜᱟᱹᱰᱤ ᱵᱮᱱᱟᱣᱮ᱾ ᱵᱟᱝ ᱪᱚᱢ ᱩᱭᱦᱟᱹᱨᱚᱜ ᱠᱟᱱ, ᱵᱟᱝ ᱪᱚᱢ ᱫᱤᱥᱟᱹᱭᱮ ᱠᱟᱱ, ᱵᱟᱝ ᱪᱚᱢ ᱩᱭᱦᱟᱹᱨᱮ ᱠᱟᱱ, ᱵᱟᱝ ᱪᱚᱢ ᱫᱤᱥᱟᱹᱭᱮ ᱠᱟᱱ᱾ ᱜᱚᱸᱥᱟᱭ ᱴᱷᱟᱹᱠᱩᱨ ᱦᱚᱢᱚᱨᱚᱜ ᱫᱚᱱᱮ᱾ ᱟᱞᱚᱢ ᱥᱟᱦᱟᱧᱟ ᱡᱤᱣᱤ ᱞᱚᱠᱟ, ᱟᱞᱚᱢ ᱡᱚᱵᱚᱨᱟᱹᱧᱟ ᱵᱟᱭ ᱦᱟᱹᱛᱤᱧᱟ᱾ ᱟᱞᱚᱢ ᱥᱟᱦᱟᱧᱟ ᱡᱤᱣᱤ ᱞᱚᱠᱟ, ᱟᱞᱚᱢ ᱡᱚᱵᱚᱨᱟᱹᱧᱟ ᱵᱟᱭ ᱦᱟᱹᱛᱤᱧᱟ᱾ ᱦᱮᱸᱥᱟᱜ, ᱮᱭᱟ, ᱟᱢ ᱵᱟᱵᱟ ᱵᱷᱤᱴᱟᱹ ᱛᱤᱧ ᱵᱟᱨᱟᱵᱟᱨᱤ ᱦᱟᱹᱴᱤᱭᱟᱹ ᱵᱮᱱᱟ᱾ ᱮᱱ ᱯᱩᱵ ᱱᱟᱠᱷᱟ ᱫᱚ ᱟᱢᱟᱜ ᱠᱟᱱᱟ᱾ ᱟᱨ ᱱᱚᱜᱼᱚᱭ ᱱᱚᱣᱟ ᱡᱟᱦᱟᱸ ᱰᱟᱹᱲᱤ ᱠᱟᱱ, ᱱᱚᱣᱟ ᱠᱷᱚᱱ ᱱᱚᱣᱟ ᱨᱮ ᱯᱚᱪᱷᱤᱢ ᱱᱟᱠᱷᱟ ᱫᱚ ᱟᱢᱟᱜ ᱛᱟᱦᱮᱸ ᱠᱟᱱᱟ᱾ ᱢᱟᱹᱡᱷᱤ ᱫᱟᱫᱟ, ᱱᱟ ᱧᱮᱞ ᱢᱮ, ᱟᱢᱟᱜ ᱚᱛ ᱵᱷᱤᱴᱟᱹ ᱛᱤᱧ ᱦᱟᱹᱴᱤᱧ ᱠᱟᱜ ᱠᱤᱱᱟ, ᱟᱢᱨᱮᱱ ᱵᱟᱱᱟ ᱦᱚᱯᱚᱱ ᱵᱟᱨᱟᱵᱟᱨᱤ ᱦᱟᱹᱴᱤᱧ ᱠᱟᱜ ᱠᱤᱱᱟ᱾ ᱱᱟ ᱧᱮᱞ ᱥᱟᱸᱜᱮ ᱢᱮ᱾ ᱦᱤᱞᱤ ᱫᱟᱹᱭ, ᱢᱟ ᱟᱨ ᱱᱟᱛᱮ ᱧᱮᱞ ᱥᱟᱸᱜᱮ ᱠᱟᱛᱮ ᱠᱤᱱ ᱢᱮ᱾ ᱪᱮᱫ ᱞᱮᱠᱟᱧ ᱦᱟᱹᱴᱤᱧ ᱠᱟᱜ ᱠᱤᱱᱟ? ᱪᱮᱫ ᱞᱮᱠᱟ ᱛᱤᱧ ᱟᱢᱨᱮᱱ ᱜᱤᱫᱽᱨᱟᱹᱧ ᱦᱟᱹᱴᱤᱧ ᱠᱟᱜ ᱠᱤᱱᱟ? ᱢᱟᱨᱟᱝ ᱵᱮᱴᱟ, ᱦᱚᱯᱚᱱ ᱵᱮᱴᱟ, ᱢᱟ ᱵᱟᱵᱟ, ᱟᱵᱮᱱᱟᱜ ᱟᱹᱭᱫᱟᱹᱨ ᱫᱚᱞᱤᱧ ᱮᱢ ᱪᱟᱞᱟᱱ ᱵᱮᱱᱟ᱾ ᱟᱫᱚ ᱥᱩᱠ ᱥᱟᱱᱛᱤ ᱨᱮ ᱛᱟᱦᱮᱱ ᱫᱤᱱ ᱫᱮᱱ ᱵᱮᱱᱟ᱾ ᱵᱟᱵᱟ! ᱮ ᱵᱟᱵᱟ! ᱵᱟᱵᱟ! ᱵᱟᱝ! ᱫᱮᱱ, ᱫᱮᱱ, ᱥᱟᱦᱟ ᱜᱚᱫᱚᱜ ᱵᱤᱱ! ᱵᱟᱝ! ᱟᱵᱮᱱ ᱞᱮᱠᱟᱱ ᱦᱚᱯᱚᱱ ᱫᱚ ᱱᱩᱭ ᱨᱮᱱ ᱦᱚᱯᱚᱱ ᱫᱚ ᱵᱟᱵᱮᱱ ᱦᱩᱭ ᱫᱟᱲᱮᱭᱟᱜᱼᱟ᱾ ᱟᱵᱮᱱ ᱫᱚ ᱢᱤᱫ ᱯᱟᱯᱤ ᱠᱟᱱᱟ ᱵᱮᱱ᱾ ᱟᱵᱮᱱ ᱛᱟᱵᱮᱱ ᱠᱟᱱᱟ᱾ ᱵᱟᱝ ᱟᱭᱳ᱾ ᱚᱱᱠᱟᱱ ᱠᱟᱛᱷᱟ ᱟᱞᱚᱢ ᱢᱮᱛᱟ ᱞᱮᱭᱟ ᱟᱭᱳ᱾ ᱚᱱᱠᱟᱱ ᱠᱟᱛᱷᱟ ᱟᱞᱚᱢ ᱢᱮᱛᱟ ᱞᱮᱭᱟ᱾ ᱮ ᱦᱚᱯᱚᱱ ᱞᱮᱠᱟ, ᱪᱮᱫ ᱮᱢ ᱨᱟᱨᱟᱜ ᱠᱟᱱᱟ ᱭᱟ? ᱪᱟᱞᱟᱜ ᱜᱮᱭᱟ ᱛᱩ᱾ ᱥᱟᱦᱟᱨ ᱱᱟᱜᱟᱨ ᱛᱮ ᱪᱟᱞᱟᱜ᱾ ᱵᱟᱭ ᱵᱟᱭ᱾ ᱮᱭᱩ᱾ ᱵᱟᱭ ᱵᱟᱭ᱾ ᱤᱧ ᱱᱚᱝᱠᱟ ᱫᱩᱠ ᱨᱮ ᱤᱧ ᱫᱚ ᱟᱞᱚᱢ ᱰᱟᱠᱟ ᱥᱟᱦᱟ ᱜᱤᱰᱤ ᱠᱤᱧᱟ ᱭᱩ᱾ ᱤᱧ ᱫᱚ ᱵᱟᱝ ᱟᱹᱛᱤᱧᱟ ᱭᱩ, ᱤᱧ ᱫᱚ ᱵᱟᱝ ᱟᱹᱛᱤᱧᱟ᱾ ᱪᱮᱫᱟᱜ ᱵᱟᱝ ᱟᱛᱟᱢᱟ? ᱟᱢ ᱞᱟᱹᱜᱤᱫ ᱛᱮᱢᱟ ᱱᱚᱰᱮ ᱪᱮᱫ ᱜᱮ ᱵᱟᱹᱱᱩᱜ᱾ ᱪᱟᱞᱟᱜ ᱜᱮᱭᱟ ᱛᱩ᱾ ᱵᱟᱭ ᱵᱟᱭ᱾ ᱮ ᱢᱟᱨᱟᱝ ᱵᱤᱴᱤ, ᱪᱮᱫ ᱮᱢ ᱨᱟᱨᱟᱜ ᱠᱟᱱᱟ? ᱟᱢ ᱦᱚᱸ ᱛᱚ ᱟᱢᱟᱜ ᱟᱭᱳ ᱫᱚ ᱪᱟᱞᱟᱜ ᱜᱮᱭᱟ ᱛᱩ᱾ ᱵᱟᱝ ᱟᱭᱳ, ᱱᱚᱝᱠᱟᱱ ᱚᱠᱛᱚ ᱨᱮ ᱟᱞᱚᱢ ᱰᱟᱠᱟ ᱥᱟᱺᱜᱤᱧ ᱠᱤᱧᱟ ᱭᱳ᱾ ᱤᱧ ᱫᱚ ᱵᱟᱝ ᱟᱹᱛᱤᱧᱟ ᱭᱳ᱾ ᱤᱧ ᱫᱚ ᱟᱞᱚᱢ ᱡᱚᱵᱚᱨᱤᱧᱟ᱾ ᱵᱟᱝ ᱟᱹᱛᱤᱧᱟ᱾ ᱪᱮᱫ ᱵᱟᱝ ᱛᱟᱵᱮᱱᱟ ᱛᱮᱦᱮᱧ, ᱪᱮᱫ ᱵᱟᱝ ᱛᱟᱵᱮᱱᱟ? ᱡᱟᱦᱟᱸᱭ ᱟᱵᱮᱱ ᱨᱮᱱ ᱢᱟᱨᱟᱝ ᱢᱟᱨᱟᱝ ᱦᱚᱲ ᱛᱟᱦᱮᱸ ᱠᱟᱱᱟ, ᱱᱤᱛ ᱛᱮᱦᱮᱧ ᱢᱟ ᱩᱱᱤ ᱵᱟᱹᱱᱩᱭᱟ᱾ ᱛᱮᱦᱮᱧ ᱫᱚ ᱚᱠᱚᱭ ᱢᱟᱱᱟᱣ ᱵᱮᱱᱟ? ᱛᱮᱦᱮᱧ ᱫᱚ ᱟᱹᱰᱤ ᱨᱟᱹᱥᱠᱟᱹ ᱨᱮᱭᱟᱜ ᱫᱤᱱ ᱭᱟ, ᱟᱹᱰᱤ ᱨᱟᱹᱥᱠᱟᱹ ᱨᱮᱭᱟᱜ ᱫᱤᱱ᱾ ᱭᱟ, ᱠᱷᱟ ᱠᱷᱟ ᱞᱟᱸᱫᱟᱭ ᱵᱤᱱ ᱭᱟ᱾ ᱡᱮ ᱛᱟᱦᱮᱱ ᱨᱮ ᱱᱤᱡᱮᱨ ᱟᱯᱩᱢ ᱛᱟᱵᱮᱱᱟ᱾ ᱭᱟ, ᱪᱮᱫ ᱩᱭᱦᱟᱹᱨ ᱵᱷᱟᱵᱽᱱᱟ ᱵᱟᱝ ᱵᱮᱱ ᱫᱚᱦᱚ ᱞᱮᱫᱟ, ᱪᱮᱫ ᱦᱚᱸ ᱵᱟᱝ ᱵᱮᱱ ᱫᱚᱦᱚ ᱞᱮᱫᱟ᱾ ᱭᱟ, ᱪᱮᱫ ᱞᱮᱠᱟᱱ ᱥᱤᱠᱷᱱᱟᱹᱛ ᱟᱨ ᱪᱟᱹᱠᱨᱤᱭᱟᱱ ᱠᱚᱲᱟ ᱭᱟ, ᱪᱮᱫ ᱞᱮᱠᱟᱱ? ᱱᱚᱜᱼᱚᱭ ᱛᱟᱵᱮᱱ ᱟᱵᱮᱱᱟᱜ ᱥᱤᱠᱷᱱᱟᱹᱛ ᱨᱮᱭᱟᱜ ᱜᱩᱱ ᱱᱚᱜᱼᱚᱭ᱾ ᱮᱭ, ᱦᱟᱱᱛᱮ ᱠᱷᱚᱱ ᱠᱚᱭᱚᱜ ᱵᱤᱱ᱾ ᱮ, ᱱᱚᱛᱮ ᱠᱚᱭᱚᱜ ᱵᱤᱱ᱾ ᱱᱩᱠᱤᱱ ᱵᱮᱱ ᱧᱮᱞᱮᱫ ᱠᱤᱱᱟ? ᱚᱠᱚᱭ ᱠᱟᱱᱟ ᱠᱤᱱ ᱵᱟᱲᱟᱭ? ᱵᱟᱵᱮᱱ ᱵᱟᱲᱟᱭᱟ ᱴᱷᱤᱠ ᱛᱮ᱾ ᱦᱩᱞᱜᱟᱹᱨᱤᱭᱟᱹ ᱥᱤᱫᱩ ᱠᱟᱹᱱᱦᱩ ᱭᱟ᱾ ᱭᱟ, ᱛᱤᱦᱤᱧ ᱞᱮᱠᱟᱱ ᱫᱤᱱ ᱨᱮᱜᱮ ᱭᱟ, ᱛᱤᱦᱤᱧ ᱞᱮᱠᱟᱱᱟᱜ ᱫᱤᱱ ᱠᱷᱚᱱ ᱜᱮ ᱱᱩᱠᱤᱱ ᱵᱟᱱᱟᱨ ᱵᱚᱭᱦᱟ ᱛᱮ, ᱭᱟ, ᱩᱱᱠᱩ ᱤᱝᱨᱮᱡᱽ ᱠᱚ ᱞᱟᱜᱟ ᱠᱚ ᱞᱟᱹᱜᱤᱫ ᱛᱮ, ᱭᱟ, ᱤᱝᱨᱮᱡᱽ ᱟᱜ ᱛᱤ ᱠᱷᱚᱱ ᱦᱟᱥᱟ ᱫᱷᱩᱲᱤ ᱨᱚᱯᱷᱟᱭ ᱞᱟᱹᱜᱤᱫ ᱛᱮ ᱦᱩᱞ ᱠᱤᱱ ᱦᱚᱦᱚ ᱞᱮᱫᱟ ᱭᱟ, ᱦᱩᱞ ᱠᱤᱱ ᱡᱟᱹᱨᱤ ᱞᱮᱫᱟ᱾ ᱛᱚᱵᱮ ᱨᱮ ᱟᱢ ᱛᱤᱦᱤᱧ, ᱟᱢ ᱛᱤᱦᱤᱧᱮᱢ ᱯᱷᱩᱨᱜᱟᱹᱞ ᱟᱠᱟᱱᱟ ᱭᱟ, ᱟᱢᱟᱜ ᱚᱛ ᱦᱟᱥᱟ, ᱟᱢᱟᱜ ᱥᱟᱱᱛᱟᱲ ᱯᱟᱨᱜᱟᱱᱟ ᱛᱤᱦᱤᱧ ᱴᱷᱤᱠ ᱥᱟᱺᱦᱤᱡ ᱡᱤᱭᱟᱹᱲ ᱢᱮᱱᱟᱜ ᱛᱟᱢᱟ ᱭᱟ᱾ ᱮ ᱱᱩᱠᱤᱱᱟᱜ ᱦᱩᱞ ᱠᱷᱟᱹᱛᱤᱨ ᱜᱮᱛᱚ, ᱭᱮᱥ, ᱭᱮᱥ, ᱥᱟᱱᱛᱟᱲ ᱯᱟᱨᱜᱟᱱᱟ ᱴᱮᱱᱮᱱᱥᱤ ᱮᱠᱴ ᱫᱚ ᱱᱩᱠᱤᱱᱟᱜ ᱦᱩᱞ ᱠᱷᱟᱹᱛᱤᱨ ᱜᱮ ᱪᱟᱹᱞᱩ ᱞᱮᱱᱟ ᱭᱟ᱾ ᱟᱨ ᱵᱤᱨᱥᱟ ᱢᱩᱱᱰᱟ ᱩᱞᱜᱩᱞᱟᱱ ᱠᱷᱟᱹᱛᱤᱨ ᱜᱮ ᱛᱮᱦᱮᱧ ᱪᱷᱳᱴᱳᱱᱟᱜᱽᱯᱩᱨ ᱴᱮᱱᱮᱱᱥᱤ ᱮᱠᱴ ᱫᱚ ᱪᱟᱹᱞᱩ ᱞᱮᱱᱟ ᱭᱟ᱾ ᱭᱟ, ᱟᱵᱚᱣᱟᱜ ᱚᱛ ᱦᱟᱥᱟ ᱡᱮᱢᱚᱱ ᱤᱝᱨᱮᱡᱽ ᱠᱚ ᱥᱮ ᱮᱴᱟᱜ ᱦᱚᱲ ᱠᱚ ᱟᱞᱚ ᱠᱚ ᱢᱟᱨᱟᱣ ᱫᱟᱲᱮᱭᱟᱜ ᱢᱟ, ᱟᱞᱚ ᱠᱚ ᱫᱚᱠᱷᱚᱞ ᱫᱟᱲᱮᱭᱟᱜ ᱢᱟ, ᱟᱞᱚ ᱠᱚ ᱩᱡᱟᱹᱲ ᱫᱟᱲᱮᱭᱟᱜ ᱢᱟ, ᱚᱱᱟ ᱠᱷᱟᱹᱛᱤᱨ ᱜᱮ ᱱᱚᱝᱠᱟᱱ ᱟᱹᱭᱤᱱ ᱠᱚ ᱪᱟᱹᱞᱩ ᱦᱚᱪᱚ ᱱᱩᱠᱤᱱ ᱦᱚᱛᱮᱡ ᱛᱮ᱾ ᱟᱨ ᱛᱮᱦᱮᱧ ᱞᱮᱠᱟᱱ ᱫᱤᱱ ᱨᱮ, ᱛᱮᱦᱮᱧ ᱞᱮᱠᱟᱱ ᱫᱤᱱ ᱨᱮ ᱟᱵᱮᱱ ᱫᱚ ᱚᱱᱟ ᱠᱚ ᱚᱛ ᱦᱟᱥᱟ ᱵᱟᱝ ᱨᱚᱯᱷᱟᱭ ᱞᱟᱹᱜᱤᱫ ᱛᱮ, ᱩᱱᱠᱩ ᱴᱷᱮᱱ ᱜᱮ, ᱩᱱᱠᱩ ᱵᱤᱫᱮᱥᱤ ᱵᱟᱹᱭᱨᱤ ᱠᱚ ᱴᱷᱮᱱ ᱚᱛ ᱦᱟᱥᱟ ᱱᱤᱞᱟᱹᱢ ᱞᱟᱹᱜᱤᱫ ᱛᱮ ᱵᱮᱱ ᱦᱮᱸ, ᱫᱮᱱ᱾ ᱮᱭ, ᱟᱢ ᱵᱚᱱᱫᱚ᱾ ᱮᱭᱟ, ᱱᱚᱰᱮ ᱟᱢᱨᱮᱱ ᱟᱵᱩ ᱢᱟ ᱱᱚᱣᱟ ᱚᱲᱟᱜ ᱵᱟᱠᱷᱳᱞ ᱨᱮ ᱪᱮᱫ ᱛᱮᱢ ᱠᱷᱟᱴᱚ ᱞᱮᱭᱟ? ᱚᱱᱟᱛᱮ ᱟᱢᱮᱢ ᱞᱟᱹᱭ ᱞᱮᱫᱟ, "ᱤᱧ ᱫᱚ ᱱᱚᱣᱟ ᱟᱹᱛᱩ ᱫᱤᱥᱚᱢ ᱨᱮ ᱵᱟᱹᱧ ᱛᱟᱦᱮᱱᱟ, ᱟᱹᱛᱩ ᱫᱤᱥᱚᱢ ᱨᱮ ᱛᱟᱦᱮᱸ ᱠᱟᱛᱮ ᱪᱮᱫ ᱦᱩᱭᱩᱜᱼᱟ, ᱪᱮᱫ ᱞᱟᱵᱷ ᱜᱮ ᱵᱟᱝ ᱦᱩᱭᱩᱜᱼᱟ᱾" ᱚᱱᱟᱛᱮ ᱟᱢᱟᱜ ᱞᱟᱭᱼᱞᱟᱠᱪᱟᱨ ᱟᱹᱨᱤᱪᱟᱹᱞᱤ ᱡᱚᱛᱚ ᱦᱤᱲᱤᱧ ᱥᱟᱹᱜᱤ ᱠᱟᱛᱮ ᱟᱢ ᱫᱚ ᱥᱟᱦᱟᱨ ᱱᱟᱜᱟᱨ ᱛᱮᱢ ᱪᱟᱞᱟᱜ ᱢᱮᱱᱛᱮ ᱪᱮᱫᱟᱜ ᱭᱟ ᱱᱚᱰᱮ ᱫᱚᱢ ᱛᱤᱸᱜᱩ ᱛᱷᱤᱨ ᱠᱟᱱᱟ? ᱪᱮᱫ ᱞᱟᱹᱜᱤᱫ ᱮᱢ ᱛᱤᱸᱜᱩ ᱠᱟᱱᱟ? ᱫᱩᱭᱟ ᱱᱤᱛ ᱜᱮ ᱥᱟᱱᱟᱢ ᱫᱩᱱᱟ ᱥᱚᱦᱚᱨ ᱵᱟᱡᱟᱨ ᱨᱮ ᱵᱚᱥᱤ ᱢᱮ᱾ ᱦᱟᱭ, ᱟᱢᱨᱮᱱ ᱟᱯᱩᱢ ᱫᱚ ᱟᱢ ᱠᱷᱚᱱ ᱥᱤᱠᱷᱱᱟᱹᱛ ᱛᱮᱫᱚ ᱡᱟᱹᱱᱤᱡ ᱩᱱᱟᱹᱜ ᱫᱚ ᱵᱟᱭ ᱛᱟᱦᱮᱸ ᱠᱟᱱᱟ, ᱢᱮᱱᱠᱷᱟᱱ ᱩᱱᱤᱭᱟᱜ ᱩᱭᱦᱟᱹᱨ ᱵᱷᱟᱵᱽᱱᱟ ᱫᱚ ᱟᱢ ᱠᱷᱚᱱ ᱫᱚ ᱟᱹᱰᱤ ᱪᱮᱛᱟᱱ ᱨᱮ ᱛᱟᱦᱮᱸ ᱠᱟᱱᱟ, ᱟᱹᱰᱤ ᱪᱮᱛᱟᱱ ᱨᱮ ᱛᱟᱦᱮᱸ ᱠᱟᱱᱟ᱾ ᱟᱢ ᱫᱚ ᱪᱮᱫ ᱮᱢ ᱢᱚᱱᱮ ᱠᱮᱫᱟ? ᱟᱢ ᱫᱚ ᱪᱟᱹᱠᱨᱤ ᱨᱮᱭᱟᱜ ᱜᱚᱨᱚᱵ ᱮᱢ ᱩᱫᱩᱜ ᱮᱫᱟ ᱥᱮ ᱪᱮᱫ? ᱪᱟᱹᱠᱨᱤ ᱨᱮᱭᱟᱜ ᱚᱦᱚᱝᱠᱟᱨ ᱮᱢ ᱩᱫᱩᱜ ᱮᱫᱟ᱾ ᱮᱭᱟ, ᱤᱧ ᱦᱚᱸ ᱢᱤᱫ ᱚᱠᱛᱮ ᱢᱟᱪᱮᱫ ᱤᱧ ᱛᱟᱦᱮᱸ ᱠᱟᱱᱟ, ᱭᱟ, ᱢᱟᱪᱮᱫ ᱤᱧ ᱛᱟᱦᱮᱸ ᱠᱟᱱᱟ᱾ ᱩᱠᱩᱨ, ᱤᱧ ᱛᱚ ᱥᱟᱱᱛᱟᱲ ᱥᱟᱶᱛᱟ ᱨᱮᱭᱟᱜ ᱞᱟᱭ ᱞᱟᱠᱪᱟᱨ ᱟᱹᱨᱤᱪᱟᱹᱞᱤ ᱪᱮᱫ ᱦᱚᱸ ᱵᱟᱹᱧ ᱦᱤᱲᱤᱧ ᱥᱟᱹᱜᱤ ᱠᱟᱫᱟ᱾ ᱭᱟ, ᱱᱤᱛ ᱦᱚᱸ ᱤᱧ ᱱᱚᱣᱟ ᱟᱹᱛᱩ ᱨᱮᱱ ᱜᱚᱰᱮᱛ ᱤᱧ ᱠᱟᱹᱢᱤᱭᱮᱫᱟ, ᱭᱟ, ᱜᱚᱰᱮᱛ᱾ ᱮᱭᱟ, ᱟᱢᱟᱜ ᱩᱭᱦᱟᱹᱨ ᱵᱷᱟᱵᱽᱱᱟ ᱛᱮ, ᱟᱢᱟᱜ ᱛᱟᱲᱟᱢ ᱰᱟᱦᱟᱨ ᱛᱮᱫᱚ ᱵᱟᱝ, ᱢᱤᱫ ᱫᱤᱱ ᱦᱤᱞᱳᱜ ᱱᱚᱣᱟ ᱥᱟᱱᱛᱟᱲ ᱥᱟᱶᱛᱟ ᱨᱮᱱ ᱠᱟᱹᱴᱤᱡ ᱠᱟᱹᱴᱤᱡ ᱡᱟᱦᱟᱸᱭ ᱠᱚ ᱯᱚᱯᱚᱝᱲᱟ ᱠᱚ, ᱩᱱᱠᱩ ᱠᱚ ᱱᱤᱯᱩᱱ ᱪᱟᱵᱟ ᱨᱮᱭᱟᱜ, ᱱᱤᱯᱩᱱ ᱪᱟᱵᱟ ᱨᱮᱭᱟᱜ ᱟᱢ ᱫᱚ ᱵᱟᱵᱟ᱾ ᱮᱭᱟ, ᱟᱢᱟᱜ ᱛᱟᱲᱟᱢ ᱰᱟᱦᱟᱨ ᱛᱮᱫᱚ ᱢᱤᱫ ᱫᱤᱱ ᱦᱤᱞᱳᱜ ᱩᱱᱠᱩ ᱯᱚᱯᱚᱝᱲᱟ ᱠᱚ ᱟᱠᱚᱣᱟᱜ ᱞᱟᱭ ᱞᱟᱠᱪᱟᱨ ᱟᱹᱨᱤᱪᱟᱹᱞᱤ ᱨᱚᱲ ᱚᱞᱚᱜ ᱯᱟᱲᱦᱟᱣ ᱡᱚᱛᱚ ᱦᱤᱲᱤᱧ ᱥᱟᱹᱜᱤ ᱠᱟᱛᱮ ᱢᱤᱫ ᱫᱤᱱ ᱦᱤᱞᱳᱜ ᱟᱠᱚ ᱫᱷᱚᱨᱚᱢ ᱯᱟᱸᱡᱟᱭ ᱞᱟᱹᱜᱤᱫ ᱛᱮᱠᱚ ᱧᱤᱨ ᱦᱤᱡᱩᱜᱼᱟ, ᱜᱚᱴᱟ ᱠᱚ ᱧᱤᱨ ᱥᱮᱱᱚᱜᱼᱟ, ᱟᱢ ᱠᱚ ᱠᱩᱞᱤ ᱢᱮᱭᱟ, ᱥᱩᱱᱩᱢ ᱥᱤᱸᱫᱩᱨ ᱠᱚ ᱥᱟᱵ ᱟᱢᱟ᱾ ᱩᱱ ᱫᱚ ᱪᱮᱫ ᱮᱢ ᱢᱮᱛᱟ ᱠᱚᱣᱟ, ᱪᱮᱫ ᱛᱮᱞᱟᱢ ᱮᱢᱟ ᱠᱚᱣᱟ? ᱩᱯᱟᱹᱭ ᱵᱟᱝ ᱨᱮ ᱩᱱ ᱫᱚ ᱵᱚᱦᱚᱜ ᱦᱩᱛᱢᱟᱹ ᱠᱟᱛᱮᱢ ᱞᱟᱹᱭᱟ, ᱤᱧ ᱫᱚ ᱵᱟᱹᱧ ᱵᱟᱲᱟᱭᱟ᱾ ᱟᱞᱚᱢ ᱡᱚᱵᱚᱨᱤᱧᱟ, ᱤᱧ ᱫᱚ ᱵᱟᱝ ᱟᱹᱛᱤᱧ᱾ ᱢᱟᱨᱟᱢᱵᱟ᱾ ᱪᱷᱤ, ᱪᱷᱤ᱾ ᱛᱤᱱ ᱪᱟᱹᱠᱨᱤᱭᱟᱱ ᱦᱚᱲ ᱦᱩᱭ ᱠᱟᱛᱮ ᱱᱚᱜᱼᱚᱭ ᱛᱟᱢ ᱠᱟᱹᱢᱤ᱾ ᱟᱨᱮ ᱦᱟᱥᱟ! ᱢᱟᱨᱟᱢᱵᱟ᱾ ᱦᱮᱸ᱾ ᱮᱭᱟ, ᱟᱢᱟᱜ ᱡᱟᱹᱨᱤ ᱛᱮᱜᱮ ᱛᱮᱭᱟ ᱛᱮᱦᱮᱧ᱾ ᱮᱭᱟ, ᱟᱢ ᱵᱟᱵᱟ ᱱᱚᱣᱟ ᱵᱷᱤᱴᱟᱹ ᱦᱟᱹᱴᱤᱧ ᱠᱟᱱᱟ᱾ ᱟᱨ ᱤᱧ ᱛᱮᱦᱮᱧ ᱟᱞᱮ ᱦᱟᱹᱴᱤᱧ ᱫᱮ, ᱟᱢ ᱫᱚ ᱚᱱᱟ ᱡᱟᱦᱟᱸ ᱫᱷᱤᱨᱤ ᱵᱩᱨᱩ ᱵᱟᱝ, ᱚᱱᱟ ᱦᱟᱛᱟᱣ ᱢᱮ᱾ ᱟᱨ ᱟᱢ ᱞᱟᱹᱜᱤᱫ ᱫᱚ ᱚᱱᱟ ᱯᱚᱴᱠᱚᱡ ᱵᱩᱨᱩ ᱵᱟᱱᱟᱨ ᱜᱮ ᱛᱚ ᱵᱟᱨᱟᱵᱟᱨᱤ ᱜᱮᱭᱟ, ᱵᱟᱨ ᱴᱷᱮᱱᱤᱧ ᱦᱟᱹᱴᱤᱧ ᱠᱮᱫᱟ ᱵᱩᱨᱩ᱾ ᱟᱨ ᱟᱸᱡᱚᱢ ᱢᱮ᱾ ᱚᱱᱟ ᱫᱷᱤᱨᱤ ᱵᱩᱨᱩ ᱱᱤᱛ ᱜᱮ ᱚᱱᱟ CCL company ᱥᱮᱫ ᱟᱹᱠᱷᱨᱤᱧ ᱢᱮ᱾ ᱫᱚᱦᱚᱭᱟ᱾ ᱱᱚᱣᱟ ᱠᱚᱫᱚᱢ ᱠᱚᱭ ᱞᱮᱱᱟ᱾ ᱪᱟᱹᱠᱨᱤᱭᱟ ᱢᱟᱜᱽ᱾ ᱢᱟᱛᱟᱞ ᱵᱚᱠᱟ ᱜᱩᱫᱟᱹᱜᱟᱨ᱾ ᱟᱢ ᱵᱟᱵᱟ ᱚᱛ ᱦᱟᱥᱟ ᱟᱹᱠᱷᱨᱤᱧ ᱠᱟᱛᱮ ᱪᱟᱹᱠᱨᱤ ᱥᱟᱱᱟᱭᱮᱫ ᱢᱮ ᱛᱤᱦᱤᱧ? ᱮᱭᱟ! ᱟᱵᱮᱱ ᱪᱮᱫ ᱵᱮᱱ ᱵᱩᱡᱷᱟᱹᱣᱟ ᱚᱛ ᱦᱟᱥᱟ ᱨᱮᱭᱟᱜ ᱫᱚ? ᱮᱭᱟ, ᱟᱵᱮᱱᱟᱜ ᱱᱚᱣᱟ ᱚᱛ ᱦᱟᱥᱟ ᱪᱮᱛᱟᱱ ᱡᱟᱦᱟᱱᱟᱜ ᱫᱟᱭᱟ ᱫᱩᱞᱟᱹᱲ ᱢᱮᱱᱟᱜᱼᱟ? ᱱᱚᱣᱟ ᱚᱛ ᱦᱟᱥᱟ ᱨᱮ ᱪᱮᱫ ᱢᱮᱱᱟᱜᱼᱟ, ᱱᱚᱣᱟ ᱵᱮᱱ ᱵᱟᱲᱟᱭᱟ? ᱵᱟᱝ ᱵᱮᱱ ᱵᱟᱲᱟᱭᱟ᱾ ᱪᱷᱤ! ᱦᱟᱥᱟ, ᱪᱷᱤ! ᱛᱤᱦᱤᱧ ᱟᱢ ᱵᱟᱵᱟ ᱛᱤᱱᱟᱹᱜ ᱠᱟᱛᱮ ᱢᱟᱸᱰᱟ ᱞᱮᱫ ᱢᱮᱭᱟ? ᱦᱮᱸ ᱵᱮᱴᱟ, ᱱᱚᱝᱠᱟ ᱫᱚ ᱟᱞᱚᱢ ᱠᱟᱹᱢᱤᱭᱟ᱾ ᱟᱞᱚᱢ ᱠᱟᱹᱢᱤᱭᱟ᱾ ᱛᱤᱱᱟᱹᱜ ᱠᱟᱛᱮ ᱢᱮᱛᱟᱢ ᱢᱮ ᱛᱟᱦᱮᱸᱫ, ᱦᱮᱸ ᱵᱮᱴᱟ, ᱤᱧ ᱫᱚ ᱟᱞᱚᱢ ᱡᱚᱵᱚᱨᱤᱧᱟ, ᱵᱟᱝ ᱟᱹᱛᱤᱧᱟ᱾ ᱢᱮᱱᱠᱷᱟᱱ ᱟᱢ, ᱠᱚᱦᱚᱸ ᱨᱮᱭᱟᱜ ᱛᱮᱦᱮᱧ ᱚᱱᱟ ᱢᱟᱨᱟᱝ ᱵᱩᱨᱩ ᱩᱱᱠᱩ ᱡᱚᱭᱱᱚ ᱫᱤᱠᱩ ᱠᱚ ᱞᱟᱹᱭᱫᱟ ᱚᱸᱰᱮ ᱫᱚ ᱟᱞᱮᱭᱟᱜ ᱵᱚᱸᱜᱟ ᱛᱷᱟᱱ ᱠᱟᱱᱟ᱾ ᱦᱮᱸ, ᱦᱟᱱᱟ ᱠᱚᱭᱞᱟ ᱠᱷᱟᱫᱟᱱ ᱧᱩᱛᱩᱢ ᱛᱮ ᱫᱮᱣᱪᱟ ᱯᱟᱪᱟᱢᱤ ᱚᱛ ᱦᱟᱥᱟ ᱚᱸᱰᱮ ᱦᱚᱸᱠᱚ ᱡᱚᱵᱚᱨ ᱫᱚᱠᱷᱚᱞ ᱫᱟ, ᱡᱚᱵᱚᱨ ᱫᱚᱠᱷᱚᱞ ᱫᱟᱠᱚ᱾ ᱱᱚᱝᱠᱟ ᱱᱚᱝᱠᱟ ᱛᱮ ᱡᱚᱛᱚ ᱚᱛ ᱦᱟᱥᱟ ᱠᱚ ᱡᱚᱵᱚᱨ ᱫᱚᱠᱷᱚᱞᱮᱫᱼᱟ᱾ ᱟᱢᱟᱜ ᱚᱛ ᱦᱟᱥᱟ, ᱟᱵᱮᱱᱟᱜ ᱦᱚᱸ ᱡᱚᱛᱚ ᱠᱚ ᱨᱮᱡ ᱛᱟᱵᱮᱱᱟ᱾ ᱞᱟᱹᱭ ᱟᱵᱮᱱ ᱠᱟᱹᱱᱟᱹᱧ ᱱᱤᱛ ᱦᱚᱸ, ᱟᱵᱚᱣᱟᱜ ᱱᱚᱣᱟ ᱫᱤᱥᱚᱢ ᱨᱮ ᱮᱴᱟᱜ ᱦᱚᱲ ᱠᱚ ᱨᱟᱡᱚᱜᱼᱟ ᱟᱨ ᱟᱵᱮᱱ ᱫᱚ ᱯᱨᱚᱡᱟᱭᱟ, ᱯᱨᱚᱡᱟ᱾ ᱯᱨᱚᱡᱟ, ᱯᱨᱚᱡᱟ, ᱟᱨᱚ ᱵᱮᱱ ᱯᱨᱚᱡᱟ᱾ ᱵᱟᱵᱟ! ᱪᱮᱫ ᱵᱮᱱ ᱠᱷᱩᱲᱩ ᱠᱷᱩᱲᱩᱜᱚᱜ ᱠᱟᱱᱟ? ᱪᱮᱫ ᱵᱮᱱ ᱠᱷᱩᱲᱩ ᱠᱷᱩᱲᱩᱜᱚᱜ ᱠᱟᱱᱟ? ᱟᱵᱮᱱᱟᱜ ᱩᱭᱦᱟᱹᱨ ᱵᱷᱟᱵᱽᱱᱟ ᱛᱮᱜᱮ ᱛᱚ, ᱟᱵᱮᱱᱟᱜ ᱟᱹᱪᱩ ᱪᱟᱞᱟᱣ ᱛᱮᱜᱮ ᱛᱚ ᱛᱮᱦᱮᱧ ᱱᱚᱣᱟ ᱚᱛ ᱵᱷᱤᱴᱟᱹ ᱵᱮᱱ ᱦᱟᱹᱴᱤᱧ ᱠᱟᱱᱟ᱾ ᱢᱟᱱᱮ ᱟᱨ ᱵᱚᱭᱦᱟ ᱵᱮᱱ ᱦᱟᱱᱛᱮ ᱱᱟᱛᱮ ᱟᱠᱟᱫ ᱠᱤᱱᱟ᱾ ᱟᱵᱮᱱ ᱫᱚ ᱦᱟᱱᱟ ᱵᱟᱡᱟᱨ ᱨᱮᱵᱮᱱ ᱥᱟᱦᱟᱨ ᱵᱟᱥᱮ ᱞᱟᱹᱜᱤᱫ ᱛᱚ ᱪᱟᱞᱟᱜ ᱵᱮᱱ ᱛᱚ᱾ ᱵᱟᱡᱟᱨ ᱨᱮ ᱨᱟᱱᱤ ᱞᱮᱠᱟ ᱛᱟᱦᱮᱱ ᱵᱮᱱ, ᱦᱮᱸ? ᱨᱟᱱᱤ ᱞᱮᱠᱟ᱾ ᱱᱟᱥᱮ ᱦᱚᱸ ᱞᱟᱡᱟᱣ ᱵᱟᱹᱱᱩᱜ ᱛᱟᱵᱮᱱᱟ᱾ ᱟᱵᱮᱱ ᱢᱤᱫᱴᱮᱱ ᱥᱤᱠᱷᱱᱟᱹᱛᱟᱱ ᱜᱚᱜᱚ ᱦᱚᱲ ᱦᱩᱭ ᱠᱟᱛᱮ ᱛᱮᱦᱮᱧ ᱠᱚ ᱵᱟᱹᱭᱨᱤ ᱠᱚ ᱵᱤᱨᱩᱫᱽ ᱨᱮ ᱡᱟᱦᱟᱸᱭ ᱠᱚ ᱡᱚᱵᱚᱨ ᱫᱚᱠᱷᱚᱞᱮᱫ ᱠᱚ, ᱩᱱᱠᱩ ᱠᱚ ᱵᱤᱨᱩᱫᱽ ᱨᱮ ᱟᱜᱼᱥᱟᱨ ᱠᱚ ᱥᱟᱵ ᱠᱟᱛᱮ, ᱟᱜᱼᱥᱟᱨ ᱠᱚ ᱥᱟᱵ ᱠᱟᱛᱮ ᱱᱩᱠᱩ ᱠᱟᱡᱟ ᱵᱟᱝ ᱥᱟᱱᱟᱭᱮᱫ ᱵᱮᱱᱟ᱾ ᱪᱷᱤ, ᱪᱷᱤ᱾ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱭᱟ, ᱱᱚᱣᱟ ᱞᱟᱹᱜᱤᱫ ᱛᱮᱜᱮ ᱛᱚ ᱛᱮᱦᱮᱧ ᱟᱯᱮ ᱞᱟᱹᱜᱤᱫ ᱟᱹᱰᱤ, ᱟᱹᱰᱤ ᱦᱤᱨᱠᱟᱹᱧ ᱵᱩᱡᱷᱟᱹᱣ ᱫᱟ, ᱟᱹᱰᱤ ᱦᱤᱨᱠᱟᱹ ᱜᱮ᱾ ᱞᱟᱡᱟᱣ ᱯᱟᱲᱟᱧ ᱜᱮᱧ ᱵᱩᱡᱷᱟᱹᱣ ᱫᱟ᱾ ᱦᱮᱸᱭᱟ᱾ ᱳᱭ, ᱧᱮᱞ ᱢᱮ ᱭᱟ᱾ ᱟᱢ ᱵᱟᱵᱟ ᱛᱤᱱᱟᱹᱜ ᱟᱥᱟ ᱛᱟᱦᱮᱸ ᱠᱟᱱᱟ, ᱛᱤᱱᱟᱹᱜ ᱟᱥᱟ ᱛᱟᱦᱮᱸ ᱠᱟᱱᱟ, ᱠᱩᱠᱢᱩ ᱛᱟᱦᱮᱸ ᱠᱟᱱᱟ᱾ ᱦᱚᱸᱜᱼᱚᱱᱟ ᱢᱟᱹᱡᱷᱤ ᱢᱟᱹᱱ ᱫᱟᱹᱣᱲᱟᱹ ᱟᱵᱮᱱ ᱢᱤᱫ ᱫᱤᱱ ᱫᱟᱲᱮ ᱠᱟᱛᱮ ᱫᱤᱥᱚᱢ ᱫᱚ ᱥᱩᱥᱟᱹᱨᱟ, ᱫᱤᱥᱚᱢ ᱨᱮ ᱵᱷᱟᱞᱮ ᱵᱤᱱ ᱠᱟᱹᱢᱤᱭᱟ᱾ ᱢᱮᱱᱠᱷᱟᱱ ᱮᱭᱟ, ᱚᱱᱟ ᱢᱟᱹᱡᱷᱤ ᱢᱟᱹᱱ ᱫᱟᱹᱣᱲᱟᱹ ᱛᱮ ᱠᱩᱲᱤ ᱨᱮᱵᱮᱱ ᱱᱚᱥᱴᱚ ᱯᱩᱸᱰᱟᱹ ᱜᱤᱰᱤ ᱠᱮᱫᱟ ᱭᱟ᱾ ᱢᱟᱨᱟᱢᱵᱟ! ᱢᱟᱨᱟᱢᱵᱟ! ᱟᱹᱞᱤᱧ ᱫᱚ ᱤᱠᱟᱹ ᱠᱟᱹᱞᱤᱧ ᱢᱮ ᱢᱟᱨᱟᱢᱵᱟ! ᱟᱹᱞᱤᱧ ᱫᱚ ᱤᱠᱟᱹ ᱠᱟᱹᱞᱤᱧ ᱢᱮ᱾ ᱟᱹᱞᱤᱧᱟᱜ ᱱᱟᱯᱟᱭ ᱩᱭᱦᱟᱹᱨ ᱵᱟᱝᱛᱮ ᱚᱱᱟ ᱵᱟᱹᱲᱤᱡ ᱰᱟᱦᱟᱨ ᱛᱮᱞᱤᱧ ᱪᱟᱪᱚ ᱞᱮᱱᱟ᱾ ᱦᱳᱭ, ᱢᱟᱨᱟᱢᱵᱟ᱾ ᱱᱚᱣᱟ ᱯᱟᱯ ᱠᱷᱚᱱ ᱫᱚ ᱨᱤᱦᱟᱹᱭ ᱮᱢᱟᱞᱤᱧ ᱢᱮ ᱢᱟᱨᱟᱢᱵᱟ᱾ ᱨᱤᱦᱟᱹᱭ ᱮᱢᱟᱞᱤᱧ ᱢᱮ᱾ ᱵᱮᱨᱮᱫ ᱵᱮᱱ᱾ ᱟᱵᱮᱱ᱾ ᱢᱟᱨᱟᱢᱵᱟ, ᱱᱟᱯᱟᱭ ᱩᱭᱦᱟᱹᱨ ᱵᱟᱝᱛᱮ ᱦᱳᱭ᱾ ᱵᱟᱹᱲᱤᱡ ᱞᱤᱧ ᱠᱟᱹᱢᱤ ᱠᱮᱫᱟ ᱢᱟᱨᱟᱢᱵᱟ᱾ ᱟᱹᱞᱤᱧ ᱫᱚ ᱤᱠᱟᱹ᱾ ᱦᱳᱭ᱾ ᱦᱮᱸᱥᱟᱜ ᱢᱟ ᱰᱚᱜᱽ ᱨᱮ, ᱛᱩᱫᱮ ᱫᱚᱭ ᱨᱟᱜ ᱠᱟᱱ ᱡᱟ ᱜᱚᱸᱥᱟᱭ, ᱵᱟᱲᱮ ᱢᱟ ᱞᱟᱲᱮ ᱨᱮ, ᱜᱩᱛᱨᱩᱡ ᱢᱟᱭ ᱥᱟᱦᱮᱫ ᱮᱫ ᱠᱟᱱ᱾ ᱮ ᱵᱮᱴᱟ, ᱮ ᱜᱚ ᱵᱟᱹᱦᱩ, ᱛᱮᱦᱮᱧ ᱛᱤᱱᱟᱹᱜ ᱫᱩᱠ ᱧᱟᱢ ᱠᱟᱛᱮ ᱛᱩᱠ ᱪᱚᱰᱮ ᱛᱩᱠ ᱛᱩᱠ ᱨᱟᱜ ᱡᱚᱝ ᱠᱟᱱᱟᱭ᱾ ᱦᱚᱭ ᱡᱤᱣᱤ ᱦᱟᱥᱟ ᱦᱚᱲᱢᱚ ᱛᱮ ᱜᱩᱛᱨᱩᱡ ᱫᱚᱭ ᱜᱤᱛᱤᱡ ᱟᱠᱟᱱᱟᱭ᱾ ᱩᱱᱠᱤᱱ ᱴᱷᱮᱱ ᱜᱮ ᱤᱠᱟᱹ ᱫᱚ ᱠᱚᱭ ᱯᱮᱭᱟ ᱵᱮᱴᱟ, ᱩᱱᱠᱤᱱ ᱴᱷᱮᱱ᱾ ᱢᱟᱨᱟᱝᱵᱟ᱾ ᱭᱳ, ᱵᱟᱵᱟ᱾ ᱵᱟᱝ ᱟᱭᱳ᱾ ᱵᱟᱝ ᱟᱭᱳ᱾ ᱦᱤᱞᱤ ᱫᱟᱹᱭ, ᱦᱤᱞᱤ ᱫᱟᱹᱭ, ᱡᱚᱠᱷᱚᱱ ᱤᱠᱟᱹ ᱠᱚ ᱠᱷᱚᱡ ᱠᱟᱱᱟ, ᱩᱱᱠᱩ ᱵᱟᱧᱪᱟᱣ ᱨᱮᱭᱟᱜ ᱫᱟᱣ ᱮᱢᱟ ᱠᱚᱢ, ᱦᱤᱞᱤ ᱫᱟᱹᱭ, ᱵᱟᱧᱪᱟᱣ ᱨᱮᱭᱟᱜ ᱫᱟᱣ ᱮᱢᱟ ᱠᱚᱢ᱾ ᱤᱠᱟᱹ ᱠᱟᱠᱚ ᱢᱮ᱾ ᱭᱳ ᱜᱚ, ᱛᱮᱦᱮᱧ ᱠᱷᱚᱱᱟᱜ ᱫᱚ ᱛᱤᱥ ᱦᱚᱸ ᱵᱟᱝ ᱞᱮ ᱠᱟᱹᱭᱟ ᱭᱳ᱾ ᱟᱹᱞᱤᱧᱟᱜ ᱠᱟᱹᱭ ᱠᱷᱟᱹᱛᱤᱨ ᱜᱚᱴᱟ ᱪᱟᱸᱫᱚᱭ ᱠᱮᱪᱟᱜ ᱮᱱ᱾ ᱱᱤᱛ ᱠᱮᱪᱟᱜ ᱪᱟᱸᱫᱚ ᱞᱮᱠᱟ ᱟᱢ ᱜᱮ ᱢᱮᱱᱟᱢ᱾ ᱟᱢᱟᱜ ᱥᱩᱛᱩᱜ ᱛᱮ ᱱᱟᱯᱟᱭ ᱠᱟᱹᱢᱤ ᱨᱮᱱᱟᱜ ᱫᱟᱣ ᱩᱫᱩᱜ ᱟᱞᱮ ᱢᱮ ᱟᱭᱳ᱾ ᱵᱟᱹᱲᱤᱡ ᱠᱟᱹᱢᱤ ᱞᱟᱹᱜᱤᱫ ᱚᱠᱚᱭ ᱦᱚᱸ ᱵᱟᱝᱞᱮ ᱡᱚᱵᱚᱨ ᱢᱮᱭᱟ᱾ ᱟᱞᱟᱝ ᱛᱮ ᱵᱟᱝᱞᱮ ᱢᱮᱱ ᱦᱚᱪᱚ ᱢᱮᱭᱟ᱾ ᱟᱞᱚᱢ ᱡᱚᱵᱚᱨᱤᱧᱟᱹ᱾ ᱵᱟᱝ ᱜᱟᱛᱮᱧᱟ᱾ ᱦᱤᱞᱤ ᱫᱟᱹᱭ᱾ ᱜᱚᱰᱮᱛ ᱦᱟᱲᱟᱢ, ᱤᱧ ᱫᱚ ᱱᱩᱠᱩ ᱨᱤᱱ ᱡᱟᱱᱟᱢ ᱟᱭᱳ ᱛᱚᱣᱟ ᱫᱟᱨᱮ ᱠᱟᱹᱱᱟᱹᱧ᱾ ᱵᱟᱞᱮ ᱵᱮᱜᱮᱨ ᱵᱮᱜᱮᱨ ᱠᱷᱚᱱᱟᱜ ᱡᱚ ᱪᱮᱨᱮᱡ ᱠᱟᱛᱮ ᱡᱟᱱᱟᱢ ᱠᱟᱹᱱᱟᱹᱧ᱾ ᱤᱧ ᱫᱚ ᱱᱤᱛᱚᱜ ᱪᱮᱫ ᱩᱯᱟᱹᱭ ᱢᱮᱱᱟᱜ ᱛᱤᱧᱟᱹ? ᱱᱩᱠᱩ ᱜᱮᱛᱤᱧ ᱟᱭᱳ ᱵᱟᱵᱟ᱾ ᱫᱮᱞᱟ ᱠᱷᱚᱱᱟᱜ ᱫᱮᱞᱟ ᱦᱤᱡᱩᱜ ᱛᱤᱧ ᱢᱮ ᱫᱮᱞᱟ᱾ ᱦᱤᱞᱤ ᱫᱟᱹᱭ᱾ ᱮ ᱵᱮᱴᱟ, ᱮ ᱱᱤᱛᱟᱢ ᱵᱟᱵᱟ, ᱢᱟᱲᱟᱝ ᱠᱟᱹᱢᱤ ᱵᱚᱱ ᱞᱟᱦᱟᱭᱟ᱾ ᱢᱮᱱᱠᱷᱟᱱ ᱚᱱᱟ ᱢᱟᱲᱟᱝ ᱨᱮ ᱢᱤᱫᱴᱟᱝ ᱠᱟᱛᱷᱟᱧ ᱢᱮᱛᱟ ᱯᱮᱭᱟ, ᱢᱤᱫᱴᱟᱝ ᱠᱟᱛᱷᱟᱧ ᱢᱮᱛᱟ ᱯᱮᱭᱟ᱾ ᱭᱟ, ᱱᱤᱛ ᱦᱚᱸ ᱛᱮᱦᱮᱧ ᱞᱮᱠᱟᱱ ᱫᱤᱱ ᱨᱮᱦᱚᱸ ᱭᱟ, ᱩᱱᱠᱩ ᱮᱴᱟᱜ ᱵᱟᱹᱭᱨᱤ ᱠᱚᱢᱟ ᱱᱤᱛ ᱟᱵᱚᱣᱟᱜ ᱚᱛ ᱦᱟᱥᱟ, ᱫᱷᱤᱨᱤ ᱫᱟᱨᱮ ᱱᱟᱹᱲᱤ ᱡᱚᱛᱚ ᱜᱮᱠᱚ ᱱᱤᱞᱟᱹᱢᱮᱫ ᱛᱟᱵᱚᱱᱟ, ᱮᱠᱟᱞ ᱱᱤᱞᱟᱹᱢᱮᱫ ᱛᱟᱵᱚᱱᱟ᱾ ᱚᱱᱟ ᱠᱷᱟᱹᱛᱤᱨ ᱞᱟᱹᱭᱟ, ᱩᱱᱠᱩ ᱵᱟᱹᱭᱨᱤ ᱵᱤᱨᱩᱫᱽ ᱨᱮ ᱱᱤᱛ ᱦᱚᱸ ᱥᱤᱫᱩ ᱠᱟᱹᱱᱦᱩ ᱪᱟᱸᱫ ᱵᱷᱟᱭᱨᱳ ᱯᱷᱩᱞᱳ ᱡᱷᱟᱱᱳ ᱞᱮᱠᱟ ᱭᱟ ᱟᱜᱼᱥᱟᱨ ᱠᱟᱹᱯᱤ ᱛᱟᱲᱣᱟᱨᱤ ᱥᱟᱵ ᱠᱟᱛᱮ ᱩᱱᱠᱩ ᱵᱤᱨᱩᱫᱽ ᱨᱮ ᱜᱟᱨᱡᱟᱣ ᱠᱟᱛᱮ ᱫᱚᱱ ᱠᱷᱟᱫᱽᱞᱟᱭ ᱯᱮ᱾ ᱭᱟ ᱡᱤᱣᱤ ᱟᱞᱟᱭ ᱦᱚᱸ ᱟᱞᱚᱯᱮ ᱯᱟᱹᱪᱚᱜᱼᱟ ᱵᱮᱴᱟ᱾ ᱦᱳᱭ ᱭᱟ ᱵᱮᱴᱟ, ᱦᱳᱭ᱾ ᱪᱮᱫᱟᱜ ᱵᱟᱝ ᱥᱮ ᱟᱵᱚᱣᱟᱜ ᱫᱚ ᱦᱚᱭ ᱡᱤᱣᱤ ᱦᱟᱥᱟ ᱜᱮ ᱦᱚᱲᱢᱚ᱾ ᱟᱵᱚᱣᱟᱜ ᱡᱤᱭᱚᱱ ᱜᱮ ᱮᱲᱮ ᱠᱷᱚᱱ ᱥᱟᱹᱨᱤ ᱥᱮᱫ ᱞᱟᱦᱟᱣ ᱠᱟᱱᱟ᱾ ᱚᱱᱟ ᱛᱮᱜᱮ ᱛᱚ ᱮᱲᱮ ᱟᱛᱱᱟᱜ ᱠᱷᱚᱱ ᱥᱟᱹᱨᱤ ᱥᱟᱨᱡᱚᱢ, ᱚᱱᱟ ᱫᱟᱨᱮ ᱨᱩᱯ ᱨᱮᱜᱮ ᱟᱵᱚᱨᱮᱱ ᱴᱷᱟᱹᱠᱩᱨ ᱡᱤ ᱢᱮᱱᱟᱭᱟ᱾ ᱩᱱᱤ ᱴᱷᱟᱹᱠᱩᱨ ᱡᱤ ᱫᱚ ᱟᱵᱚ ᱥᱟᱶ ᱛᱟᱦᱮᱱ ᱥᱟᱱᱟᱭᱮ ᱠᱟᱱᱟ᱾ ᱩᱱᱤ ᱡᱳᱨ ᱡᱚᱵᱚᱨ ᱠᱟᱛᱮ ᱛᱮᱦᱮᱧ ᱱᱤᱞᱟᱹᱢ ᱦᱚᱪᱚ ᱦᱚᱨ ᱨᱮ ᱢᱮᱱᱟᱜ ᱵᱚᱱᱟ᱾ ᱟᱵᱚ ᱵᱟᱝ ᱵᱩᱡᱽ ᱛᱮᱵᱚᱱ ᱱᱤᱞᱟᱹᱢ ᱦᱚᱪᱚᱭᱮ ᱠᱟᱱᱟ᱾ ᱚᱱᱟᱛᱮ ᱛᱮᱦᱮᱧ ᱩᱱᱤ ᱴᱷᱟᱹᱠᱩᱨ ᱡᱤ ᱨᱟᱜ ᱨᱟᱜ ᱛᱮ ᱨᱚᱫᱷᱚ ᱨᱚᱫᱷᱚ ᱛᱮ ᱢᱮᱢᱮᱱ ᱠᱟᱱᱟ, ᱮ ᱠᱷᱮᱨᱣᱟᱞ, ᱤᱧ ᱫᱚ ᱟᱯᱮ ᱨᱮᱱ ᱜᱮ, ᱤᱧ ᱫᱚ ᱟᱞᱚᱢ ᱩᱡᱟᱹᱲᱤᱧᱟ, ᱟᱞᱚᱢ ᱩᱡᱟᱹᱲᱤᱧᱟ, ᱟᱞᱚᱢ ᱱᱤᱯᱩᱡᱤᱧᱟ, ᱟᱞᱚᱢ ᱡᱚᱵᱚᱨᱤᱧᱟ, ᱵᱟᱝ ᱟᱹᱛᱤᱧᱟ᱾ ᱦᱮᱸ, ᱦᱮᱸ, ᱮ ᱦᱚ ᱠᱷᱮᱨᱣᱟᱞ, ᱟᱞᱚᱢ ᱩᱡᱟᱹᱲᱤᱧᱟ, ᱟᱞᱚᱢ ᱱᱤᱯᱩᱡᱤᱧᱟ, ᱟᱞᱚᱢ ᱡᱚᱵᱚᱨᱤᱧᱟ, ᱵᱟᱝ ᱟᱹᱛᱤᱧᱟ᱾ ᱵᱟᱵᱟᱭ ᱜᱩᱡᱩᱜ ᱵᱮᱴᱟ ᱱᱟᱭᱩᱭᱩ ᱨᱮ᱾ ᱵᱟᱵᱟᱭ ᱜᱩᱡᱩᱜ ᱵᱮᱴᱟ ᱱᱟᱭᱩᱭᱩ ᱨᱮ᱾ ᱫᱷᱩᱛᱤ ᱫᱟᱹᱲᱤ ᱠᱟᱛᱮ ᱵᱮᱴᱟ ᱱᱟᱹᱭᱛᱮ ᱪᱟᱞᱟᱜ ᱢᱮ᱾ ᱵᱟᱵᱟ! ᱱᱟᱹᱭ ᱜᱷᱟᱴ ᱨᱮᱫᱚ ᱵᱮᱴᱟ ᱡᱟᱝ ᱵᱟᱦᱟ ᱵᱚᱦᱮᱞᱮ ᱢᱮ᱾ ᱛᱟᱞᱟ ᱱᱟᱹᱭ ᱫᱟᱜ ᱨᱮᱫᱚ ᱢᱟᱞᱟ ᱵᱚᱦᱮᱞᱮ ᱢᱮ᱾ ᱵᱟᱵᱟ! ᱛᱟᱞᱟ ᱱᱟᱹᱭ ᱱᱟᱹᱭ ᱫᱟᱜ ᱨᱮᱫᱚ ᱢᱟᱞᱟ ᱵᱚᱦᱮᱞᱮ ᱢᱮ᱾ ᱱᱟᱹᱭ ᱠᱷᱚᱱ ᱨᱟᱠᱟᱵ ᱵᱮᱴᱟ ᱛᱤᱨᱭᱳ ᱚᱨᱚᱝ ᱢᱮ᱾ ᱵᱮᱸᱜᱮᱫ ᱨᱩᱣᱟᱹᱲ ᱨᱮᱫᱚ ᱢᱮᱫ ᱫᱟᱜ ᱡᱚᱨᱚᱭ ᱢᱮ᱾ ᱚ ᱦᱟᱭ ᱨᱮ ᱦᱟᱭ, ᱵᱮᱸᱜᱮᱫ ᱨᱩᱣᱟᱹᱲ ᱨᱮᱫᱚ ᱢᱮᱫ ᱫᱟᱜ ᱡᱚᱨᱚᱭ ᱢᱮ᱾ ᱡᱚᱦᱟᱨ᱾ ᱢᱟᱱ ᱫᱤᱥᱚᱢ SS dramatic club ᱡᱟᱦᱟᱸ ᱦᱩᱰᱤᱧ ᱜᱟᱭᱟᱱ ᱥᱟᱯᱲᱟᱣ ᱞᱮᱫ, ᱚᱱᱟ ᱫᱚ ᱱᱚᱰᱮ ᱜᱮᱭ ᱢᱩᱪᱟᱹᱫ ᱠᱮᱫᱟ᱾ ᱢᱟ ᱮᱱᱠᱷᱟᱱ ᱫᱚᱦᱲᱟ ᱜᱟᱨᱛᱮ ᱢᱟᱨᱟᱝ ᱠᱚᱴᱷᱮᱱ ᱛᱟᱦᱮᱸᱭᱮᱱᱟ ᱟᱞᱮᱭᱟᱜ ᱜᱚᱰ ᱡᱚᱦᱟᱨ ᱟᱨ ᱦᱩᱰᱤᱧ ᱠᱚᱴᱷᱮᱱ ᱛᱟᱦᱮᱸᱭᱮᱱᱟ ᱫᱩᱞᱟᱹᱲ ᱛᱷᱩᱢ᱾